ᱟᱠᱟᱥᱵᱟᱱᱤ ᱠᱳᱞᱠᱟᱛᱟ ᱨᱮᱭᱟᱜ ᱜᱤᱛᱟᱧᱡᱚᱞᱤ ᱩᱪᱷᱟᱹᱱ ᱛᱟᱞᱢᱟ ᱠᱷᱚᱱ 456.6 ᱢᱤᱴᱟᱨ ᱨᱮ ᱮᱦᱚᱵ ᱮᱱᱟ ᱛᱮᱦᱮᱧᱟᱜ ᱥᱟᱱᱛᱟᱲᱤ ᱟᱠᱷᱲᱟ᱾ ᱮᱛᱚᱦᱚᱵ ᱨᱮᱫᱚ ᱟᱸᱡᱚᱢ ᱛᱟᱵᱚᱱ ᱯᱮ ᱜᱩᱨᱩᱢᱩᱱᱤ ᱴᱩᱰᱩ ᱟᱨ ᱥᱟᱶᱛᱮᱱ ᱠᱚᱣᱟᱜ ᱠᱟᱨᱟᱢ ᱥᱮᱨᱮᱧ᱾ ᱥᱮᱨᱮᱧ ᱨᱮᱫᱚ ᱜᱩᱨᱩᱢᱩᱱᱤ ᱴᱩᱰᱩ ᱟᱨ ᱥᱩᱢᱤᱛᱟ ᱴᱩᱰᱩ᱾ ᱴᱩᱰᱩ ᱟᱨ ᱥᱟᱶᱛᱮᱱ ᱠᱚᱣᱟᱜ ᱠᱟᱨᱟᱢ ᱥᱮᱨᱮᱧ ᱯᱮ ᱟᱸᱡᱚᱢ ᱠᱮᱫ ᱛᱟᱵᱚᱱᱟ᱾ ᱥᱮᱨᱮᱧ ᱨᱮᱫᱚ ᱠᱤᱱ ᱛᱟᱦᱮᱸ ᱠᱟᱱᱟ ᱜᱩᱨᱩᱢᱩᱱᱤ ᱴᱩᱰᱩ ᱟᱨ ᱥᱩᱢᱤᱛᱟ ᱴᱩᱰᱩ᱾ ᱱᱤᱛᱚᱜ ᱟᱸᱡᱚᱢ ᱛᱟᱵᱚᱱ ᱯᱮ ᱜᱟᱯᱟᱱᱟᱜ ᱟᱠᱷᱲᱟ ᱠᱟᱹᱢᱤ ᱦᱚᱨᱟ᱾ ᱜᱟᱯᱟ ᱢᱚᱭᱛᱨᱤ ᱪᱮᱱᱮᱞ ᱨᱮ ᱛᱤᱠᱤᱱ 12:30 ᱵᱟᱡᱟᱜ ᱠᱷᱚᱱ 1 ᱵᱟᱡᱟᱜ ᱦᱟᱹᱵᱤᱡ ᱩᱪᱷᱟᱹᱱᱚᱜᱼᱟ ᱥᱟᱱᱛᱟᱲᱤ ᱥᱮᱨᱮᱧ ᱟᱠᱷᱲᱟ᱾ ᱟᱨ ᱟᱠᱟᱥᱵᱟᱱᱤ ᱠᱳᱞᱠᱟᱛᱟ ᱨᱮᱭᱟᱜ ᱜᱤᱛᱟᱧᱡᱚᱞᱤ ᱩᱪᱷᱟᱹᱱ ᱛᱟᱞᱢᱟ ᱠᱷᱚᱱ ᱢᱟᱡᱟᱱ 2:30 ᱵᱟᱡᱟᱜ ᱠᱷᱚᱱ 3 ᱵᱟᱡᱟᱜ ᱦᱟᱹᱵᱤᱡ ᱩᱪᱷᱟᱹᱱᱚᱜᱼᱟ ᱢᱟᱡᱟᱱ ᱵᱮᱲᱟ ᱨᱮᱭᱟᱜ ᱥᱟᱱᱛᱟᱲᱤ ᱟᱠᱷᱲᱟ᱾ ᱟᱨ ᱥᱤᱸᱜᱟᱹᱲ ᱟᱠᱷᱲᱟ ᱨᱮᱫᱚ ᱟᱸᱡᱚᱢᱚᱜᱼᱟ ᱠᱚᱞᱭᱟᱱᱤ ᱢᱩᱨᱢᱩ ᱟᱨ ᱥᱟᱶᱛᱮᱱ ᱠᱚᱣᱟᱜ ᱥᱮᱨᱮᱧ, ᱚᱨᱡᱩᱱ ᱥᱚᱨᱮᱱ ᱟᱨ ᱥᱟᱶᱛᱮᱱ ᱠᱚᱣᱟᱜ ᱥᱮᱨᱮᱧ, ᱵᱤᱥᱥᱚᱱᱟᱛᱷ ᱴᱩᱰᱩ ᱟᱨ ᱥᱟᱶᱛᱮᱱ ᱠᱚᱣᱟᱜ ᱥᱟᱯᱲᱟᱣ ᱛᱮᱱᱟᱜ ᱥᱮᱨᱮᱧ᱾ ᱤᱱᱟᱹ ᱵᱮᱜᱚᱨ ᱟᱸᱡᱚᱢᱚᱜᱼᱟ ᱯᱩᱨᱩᱫᱷᱩᱞ ᱠᱚᱣᱟᱜ ᱟᱠᱷᱲᱟ ᱨᱮ ᱥᱟᱦᱮᱵᱽᱨᱟᱢ ᱢᱩᱨᱢᱩ ᱥᱟᱶ ᱠᱩᱯᱩᱞᱤ ᱨᱚᱯᱚᱲ᱾ ᱠᱩᱠᱞᱤ ᱨᱮᱫᱚᱭ ᱛᱟᱦᱮᱱᱟ ᱨᱟᱵᱚᱱ ᱵᱟᱥᱠᱮ᱾ ᱜᱟᱯᱟᱱᱟᱜ ᱟᱠᱷᱲᱟ ᱠᱟᱹᱢᱤ ᱦᱚᱨᱟ ᱯᱮ ᱟᱸᱡᱚᱢ ᱠᱮᱫ ᱛᱟᱵᱚᱱᱟ᱾ ᱟᱨ ᱢᱤᱫ ᱜᱷᱟᱹᱲᱤᱡ ᱛᱟᱭᱱᱚᱢ ᱠᱷᱚᱵᱚᱨ᱾ ᱟᱠᱟᱥᱵᱟᱱᱤ ᱠᱳᱞᱠᱟᱛᱟ, ᱠᱷᱚᱵᱚᱨ ᱯᱟᱲᱦᱟᱣᱮᱫᱟᱹᱧ ᱠᱚᱞᱯᱚᱱᱟ ᱢᱩᱨᱢᱩ᱾ ᱢᱟᱨᱟᱝ ᱢᱚᱱᱛᱨᱤ ᱢᱟᱱᱚᱛᱟᱱ ᱱᱚᱨᱮᱱᱫᱨᱚ ᱢᱳᱫᱤ ᱛᱮᱦᱮᱧ ᱜᱟᱭᱟᱱᱟ ᱨᱮᱭᱟᱜ ᱡᱟᱛᱤᱭᱚ ᱥᱚᱝᱥᱚᱫ ᱨᱮ ᱞᱮᱠᱪᱟᱨ ᱮᱢᱚᱜ ᱨᱮᱱᱟᱜ ᱠᱟᱛᱷᱟ ᱛᱟᱭ᱾ ᱡᱟᱛᱤᱭᱚ ᱜᱟᱛᱟᱠ ᱨᱤᱱ ᱩᱫᱽᱫᱮᱥᱥᱚ ᱛᱮᱦᱚᱸ ᱵᱷᱟᱥᱚᱱ ᱮᱢᱚᱜ ᱠᱟᱛᱷᱟ᱾ ᱫᱚᱠᱠᱷᱚ ᱯᱨᱚᱥᱟᱥᱚᱠ ᱨᱟᱥᱴᱨᱚ ᱯᱨᱚᱫᱷᱟᱱ ᱵᱤᱥᱥᱚ ᱢᱚᱧᱪᱚ ᱨᱮ ᱩᱛᱱᱟᱹᱣ ᱫᱤᱥᱚᱢ ᱠᱚᱨᱮ ᱟᱹᱭᱫᱟᱹᱨ ᱥᱟᱵ ᱨᱟᱠᱟᱵ, ᱟᱱᱛᱚᱨᱡᱟᱛᱤᱠ ᱥᱚᱢᱯᱨᱚᱫᱟᱭ ᱯᱨᱚᱛᱤ ᱥᱮᱵᱟ ᱟᱨ ᱵᱷᱟᱨᱚᱛ ᱜᱟᱭᱟᱱᱟ ᱢᱩᱫᱽ ᱨᱮ ᱥᱟᱹᱜᱟᱹᱭ ᱟᱨᱦᱚᱸ ᱠᱮᱱᱮᱴᱮᱡ ᱠᱚᱨᱟᱣ ᱨᱮᱱᱟᱜ ᱡᱚᱥ ᱨᱮ ᱢᱟᱨᱟᱝ ᱢᱚᱱᱛᱨᱤ ᱫᱚ ᱜᱟᱭᱟᱱᱟ ᱨᱮᱭᱟᱜ ᱞᱟᱯᱷᱟᱝ ᱢᱟᱹᱱ ᱫᱟ ᱚᱨᱰᱟᱨ ᱚᱯᱷ ᱮᱠᱥᱮᱞᱮᱱᱥ ᱮᱢ ᱠᱟᱛᱮ ᱠᱚ ᱥᱟᱨᱦᱟᱣ ᱠᱮᱫᱮᱭᱟ᱾ ᱵᱷᱟᱨᱚᱛ ᱟᱨ ᱜᱟᱭᱟᱱᱟ ᱢᱩᱫᱽ ᱨᱮ ᱦᱟᱭᱰᱨᱳᱠᱟᱨᱵᱚᱱ ᱪᱟᱥ, ᱦᱚᱲᱢᱚ ᱥᱟᱶᱟᱨ, ᱨᱟᱱ ᱢᱩᱨᱜᱟᱹᱱ, ᱰᱤᱡᱤᱴᱟᱞ ᱯᱮᱢᱮᱱᱴ ᱥᱟᱶᱛᱮ ᱟᱭᱢᱟ ᱠᱷᱮᱛᱨᱚ ᱨᱮ 10 ᱜᱚᱴᱟᱝ ᱵᱩᱯᱩᱡᱷᱟᱹᱣ ᱥᱟᱠᱟᱢ ᱥᱩᱦᱤ ᱛᱚᱯᱚᱞ ᱟᱠᱟᱱᱟ᱾ ᱵᱟᱝ ᱨᱤᱯᱷᱟᱭᱤᱱ ᱥᱩᱱᱩᱢ, ᱯᱨᱟᱠᱨᱤᱛᱤᱠ ᱜᱮᱥ ᱥᱟᱨᱵᱷᱟᱨ, ᱜᱚᱯᱚᱲᱚ ᱯᱚᱨᱤᱠᱟᱴᱷᱟᱢᱳ ᱩᱛᱱᱟᱹᱣ, ᱫᱚᱠᱷᱚᱛᱟ ᱵᱟᱲᱦᱟᱣ ᱞᱮᱠᱟᱱ ᱵᱤᱥᱚᱭ ᱠᱚᱨᱮ ᱦᱟᱭᱰᱨᱳᱠᱟᱨᱵᱚᱱ ᱠᱷᱮᱛᱨᱚ ᱪᱩᱠᱛᱟᱹ ᱢᱩᱫᱽᱨᱮ ᱥᱮᱞᱮᱫ ᱦᱮᱱᱟᱜ ᱟᱠᱟᱫᱼᱟ᱾ ᱢᱟᱨᱟᱝ ᱢᱚᱱᱛᱨᱤ ᱚᱸᱰᱮ ᱥᱟᱸᱜᱷᱟᱨ ᱚᱠᱛᱮ ᱱᱚᱣᱟ ᱪᱩᱠᱛᱟᱹ ᱠᱚᱫᱚ ᱥᱩᱦᱤ ᱛᱚᱯᱚᱞ ᱟᱠᱟᱱᱟ᱾ ᱯᱚᱱᱚᱛ ᱨᱮᱠᱚ ᱠᱟᱹᱢᱤᱭᱮᱫ IPS, IAS officer ᱠᱚ ᱵᱤᱨᱩᱫᱽ ᱨᱮ ᱯᱚᱱᱚᱛ ᱥᱚᱨᱠᱟᱨ ᱯᱟᱱᱛᱷᱟ ᱥᱮ ᱯᱚᱫᱚᱠᱷᱮᱯ ᱮ ᱦᱟᱛᱟᱣ ᱫᱟᱲᱮᱭᱟᱜᱼᱟ ᱢᱮᱱᱛᱮ ᱠᱮᱱᱫᱨᱚ ᱠᱳᱞᱠᱟᱛᱟ ᱦᱟᱭ ᱠᱳᱨᱴ ᱨᱮᱭ ᱥᱚᱫᱚᱨ ᱟᱠᱟᱫᱟ᱾ ᱟᱨᱡᱤ ᱠᱚᱨ ᱠᱟᱱᱰ ᱚᱠᱛᱮ ᱨᱮ ᱵᱟᱨ ᱵᱟᱨ ᱨᱟᱠᱟᱵ ᱦᱮᱡ ᱟᱠᱟᱱᱟ ᱢᱟᱨᱮᱱ ᱯᱩᱞᱤᱥ ᱠᱚᱢᱤᱥᱚᱱᱟᱨ IPS ᱵᱤᱱᱤᱛ ᱜᱳᱭᱮᱞᱟᱜ ᱧᱩᱛᱩᱢ ᱩᱱᱤ ᱵᱤᱨᱩᱫᱽ ᱨᱮ ᱛᱚᱫᱚᱱᱛᱚ ᱨᱮ ᱵᱟᱝ ᱜᱚᱯᱚᱲᱚ ᱟᱨ ᱟᱥᱚᱞ ᱜᱷᱚᱴᱚᱱᱟ ᱪᱩᱠᱩ ᱨᱮ ᱫᱚᱦᱚ ᱥᱮ ᱫᱷᱟᱢᱟ ᱪᱟᱯᱟ ᱮᱢᱚᱜ ᱨᱮᱱᱟᱜ ᱞᱟᱹᱞᱤᱥ ᱥᱮ ᱦᱩᱫᱟᱹ ᱠᱷᱚᱱ ᱚᱪᱚᱜ ᱠᱟᱭ ᱨᱮᱱᱟᱜ ᱫᱟᱹᱵᱤ ᱛᱮ ᱮᱦᱚᱵ ᱞᱮᱱᱟ ᱡᱚᱱᱚ ᱵᱤᱠᱠᱷᱳᱵᱷ᱾ ᱤᱱᱟᱹ ᱛᱟᱭᱚᱢ ᱜᱮ ᱵᱤᱱᱤᱛ ᱜᱳᱭᱮᱞ ᱵᱤᱨᱩᱫᱽ ᱨᱮ ᱯᱟᱱᱛᱷᱟ ᱦᱟᱛᱟᱣ ᱨᱮᱱᱟᱜ ᱫᱟᱹᱵᱤ ᱫᱚᱦᱚ ᱠᱟᱛᱮ ᱦᱟᱭᱠᱳᱨᱴ ᱨᱮ ᱟᱵᱮᱫᱚᱱ ᱡᱚᱢᱟ ᱟᱠᱟᱱᱟ᱾ ᱚᱱᱟ ᱫᱤᱥᱟᱹ ᱜᱮ ᱠᱮᱱᱫᱨᱚᱣᱟᱜ ᱱᱚᱣᱟ ᱴᱷᱟᱶ ᱥᱮ ᱚᱵᱚᱥᱛᱷᱟᱱ ᱫᱚ᱾ ᱨᱮᱠᱚ ᱠᱟᱹᱢᱤᱭᱮᱫ IPS, IAS officer ᱠᱚ ᱵᱤᱨᱩᱫᱽ ᱨᱮ ᱯᱚᱱᱚᱛ ᱥᱚᱨᱠᱟᱨ ᱯᱟᱱᱛᱷᱟ ᱥᱮ ᱯᱚᱫᱚᱠᱷᱮᱯ ᱮ ᱦᱟᱛᱟᱣ ᱫᱟᱲᱮᱭᱟᱜᱼᱟ ᱢᱮᱱᱛᱮ ᱠᱮᱱᱫᱨᱚ ᱠᱳᱞᱠᱟᱛᱟ ᱦᱟᱭᱠᱳᱨᱴ ᱨᱮᱭ ᱥᱚᱫᱚᱨ ᱟᱠᱟᱫᱟ᱾ ᱟᱨᱡᱤ ᱠᱚᱨ ᱠᱟᱱᱰᱚ ᱚᱠᱛᱮ ᱨᱮ ᱵᱟᱨ ᱵᱟᱨ ᱨᱟᱠᱟᱵ ᱦᱮᱡ ᱟᱠᱟᱱᱟ ᱢᱟᱨᱮᱱ ᱯᱩᱞᱤᱥ ᱠᱚᱢᱤᱥᱚᱱᱟᱨ IPS ᱵᱤᱱᱤᱛ ᱜᱳᱭᱮᱞᱟᱜ ᱧᱩᱛᱩᱢ᱾ ᱩᱱᱤ ᱵᱤᱨᱩᱫᱽ ᱨᱮ ᱛᱚᱫᱚᱱᱛᱚ ᱨᱮ ᱵᱟᱝ ᱜᱚᱯᱚᱲᱚ ᱟᱨ ᱟᱥᱚᱞ ᱜᱷᱚᱴᱚᱱᱟ ᱪᱩᱠᱩ ᱨᱮ ᱫᱚᱦᱚ ᱥᱮ ᱫᱷᱟᱢᱟ ᱪᱟᱯᱟ ᱮᱢᱚᱜ ᱨᱮᱱᱟᱜ ᱞᱟᱹᱞᱤᱥ ᱥᱮ ᱦᱩᱫᱟᱹ ᱠᱷᱚᱱ ᱚᱪᱚᱜ ᱠᱟᱭ ᱨᱮᱱᱟᱜ ᱫᱟᱹᱵᱤ ᱛᱮ ᱮᱦᱚᱵ ᱞᱮᱱᱟ ᱡᱚᱱᱚ ᱵᱤᱠᱠᱷᱳᱵᱷ᱾ ᱤᱱᱟᱹ ᱛᱟᱭᱚᱢ ᱜᱮ ᱵᱤᱱᱤᱛ ᱜᱳᱭᱮᱞ ᱵᱤᱨᱩᱫᱽ ᱨᱮ ᱯᱟᱱᱛᱷᱟ ᱦᱟᱛᱟᱣ ᱨᱮᱱᱟᱜ ᱫᱟᱹᱵᱤ ᱫᱚᱦᱚ ᱠᱟᱛᱮ ᱦᱟᱭᱠᱳᱨᱴ ᱨᱮ ᱟᱵᱮᱫᱚᱱ ᱡᱚᱢᱟ ᱟᱠᱟᱱᱟ᱾ ᱚᱱᱟ ᱫᱤᱥᱟᱹ ᱜᱮ ᱠᱮᱱᱫᱨᱚᱣᱟᱜ ᱱᱚᱣᱟ ᱴᱷᱟᱶ ᱥᱮ ᱚᱵᱚᱥᱛᱷᱟᱱ ᱫᱚ᱾ ᱥᱟᱸᱜᱷᱟᱨᱤᱭᱟᱹ ᱥᱮ ᱯᱚᱨᱡᱚᱴᱚᱠ ᱠᱚ ᱡᱟᱛᱮ ᱞᱟᱹᱜᱤᱢᱟᱱᱟᱜ ᱯᱚᱨᱤᱥᱮᱵᱟ ᱴᱷᱤᱠᱟᱹᱱ ᱥᱟᱺᱦᱤᱡ ᱠᱚ ᱧᱟᱢ, ᱚᱱᱟ ᱱᱤᱥᱪᱤᱛ ᱠᱟᱜ ᱨᱮ ᱦᱳᱢᱥᱴᱮ ᱠᱚᱨᱮᱱ ᱢᱟᱹᱞᱤᱠ ᱟᱨ ᱠᱟᱹᱢᱤᱭᱟᱹ ᱠᱚᱣᱟᱜ ᱛᱟᱹᱞᱤᱢ ᱮᱢᱚᱜ ᱨᱮᱱᱟᱜ ᱡᱚᱥ ᱨᱮ ᱪᱟᱹᱞᱩᱜ ᱠᱟᱱᱟ ᱵᱷᱤᱰᱤᱭᱳ ᱠᱳᱨᱥ᱾ ᱥᱟᱱᱟᱢ ᱥᱮᱫ ᱛᱮ ᱯᱚᱨᱤᱥᱮᱵᱟ ᱯᱚᱨᱤᱠᱟᱴᱷᱟᱢᱳ, ᱚᱸᱡᱽᱨᱟ ᱥᱮ ᱟᱵᱚᱨᱡᱚᱱᱟ ᱨᱮᱱᱮᱡᱮᱫ ᱯᱨᱚᱠᱨᱤᱭᱟᱠᱚᱨᱚᱱ ᱠᱷᱚᱱ ᱮᱦᱚᱵ ᱠᱟᱛᱮ ᱚᱸᱰᱮᱱᱟᱜ ᱞᱟᱭᱼᱞᱟᱠᱪᱟᱨ ᱥᱮ ᱥᱚᱝᱥᱠᱨᱤᱛᱤ ᱥᱟᱸᱜᱷᱟᱨᱤᱭᱟᱹ ᱠᱚ ᱴᱷᱮᱱ ᱥᱟᱵ ᱨᱟᱠᱟᱵ ᱨᱮ ᱯᱚᱱᱚᱛ ᱠᱟᱹᱨᱤᱜᱚᱨᱤ ᱥᱤᱠᱠᱷᱟ ᱫᱚᱯᱛᱚᱨ ᱩᱛᱠᱚᱨᱥᱚ ᱵᱟᱝᱞᱟ ᱯᱨᱚᱠᱚᱞᱯᱚ ᱟᱣᱛᱟᱨᱮ ᱵᱷᱤᱰᱤᱭᱳᱜᱨᱟᱯᱷᱤ ᱛᱟᱞᱟᱛᱮ ᱠᱳᱨᱥ ᱨᱮᱭᱟᱜ ᱵᱤᱥᱚᱭ ᱵᱚᱥᱛᱩ ᱛᱮᱭᱟᱨᱚᱜ ᱠᱟᱱᱟ᱾ ᱛᱚᱸᱜᱮ ᱥᱮᱨᱢᱟ ᱨᱮ ᱯᱚᱱᱚᱛ ᱨᱮ ᱰᱮᱝᱜᱩ ᱛᱮ ᱞᱚᱦᱚᱡᱩᱨᱤ ᱨᱮᱠᱷᱟ 20,000 ᱯᱟᱨᱚᱢ ᱟᱠᱟᱫᱟᱭ᱾ 13 ᱱᱚᱵᱷᱮᱢᱵᱚᱨ ᱫᱷᱟᱹᱵᱤᱡ ᱛᱮ ᱥᱤᱠᱲᱤᱡ ᱫᱟᱨᱟᱭ ᱛᱮ ᱱᱚᱣᱟ ᱨᱳᱜᱽ ᱨᱮ ᱞᱚᱦᱚᱡᱩᱨᱤ ᱞᱮᱠᱷᱟ 23,227, ᱚᱱᱟ ᱢᱩᱫᱽᱨᱮ ᱥᱚᱨᱠᱟᱨᱤ ᱦᱟᱥᱯᱟᱛᱟᱞ ᱨᱮ ᱴᱮᱥᱴ ᱛᱟᱭᱚᱢ 18,133 ᱡᱚᱱᱟᱜ ᱦᱚᱲᱢᱚ ᱨᱮ ᱰᱮᱝᱜᱤ ᱧᱟᱢ ᱟᱠᱟᱱᱟ᱾ ᱵᱮᱥᱚᱨᱠᱟᱨᱤ ᱦᱟᱥᱯᱟᱛᱟᱞ ᱟᱨ ᱞᱮᱵ ᱠᱷᱚᱱ ᱴᱮᱥᱴ ᱠᱟᱛᱮ 5,094 ᱡᱚᱱᱟᱜ ᱦᱚᱲᱢᱚ ᱨᱮ ᱱᱚᱣᱟ ᱧᱟᱢ ᱟᱠᱟᱱᱟ᱾ ᱢᱩᱨᱥᱩᱢ ᱨᱮ ᱡᱷᱚᱛᱚᱢ ᱠᱷᱚᱱ ᱵᱮᱥᱤ ᱫᱚᱠᱚ ᱞᱚᱦᱚᱡᱩᱨᱤ ᱟᱠᱟᱱᱟ ᱢᱩᱨᱥᱤᱫᱟᱵᱟᱫᱽ ᱨᱮ᱾ ᱢᱟᱨᱟᱝ ᱢᱚᱱᱛᱨᱤ ᱢᱟᱱᱚᱛᱟᱱ ᱱᱚᱨᱮᱱᱫᱨᱚ ᱢᱳᱫᱤ ᱮᱱᱛᱨᱟᱭᱚᱜ ᱟᱠᱟᱥᱵᱟᱬᱤ ᱨᱮ ᱢᱚᱱᱮ ᱨᱮᱱᱟᱜ ᱠᱟᱛᱷᱟ ᱥᱮ ᱢᱚᱱ ᱠᱤ ᱵᱟᱛ ᱟᱠᱷᱲᱟ ᱨᱮ ᱟᱡᱟᱜ ᱪᱤᱱᱛᱟᱹ ᱵᱷᱟᱵᱽᱱᱟ ᱫᱮᱥ ᱵᱤᱫᱮᱥ ᱨᱮᱱ ᱢᱟᱱᱣᱟ ᱠᱚ ᱥᱟᱶᱛᱮ ᱵᱷᱟᱜᱽ ᱦᱟᱹᱴᱤᱧᱟ᱾ ᱱᱚᱣᱟ ᱫᱚ ᱦᱩᱭᱩᱜᱼᱟ ᱟᱠᱷᱲᱟ ᱨᱮᱭᱟᱜ 106 ᱟᱱᱟᱜ ᱯᱚᱨᱵᱚ᱾ ᱵᱤᱦᱟᱨ ᱨᱮᱭᱟᱜ ᱨᱟᱡᱽᱜᱤᱨ ᱦᱚᱠᱤ ᱥᱴᱮᱰᱤᱭᱟᱢ ᱨᱮ ᱦᱚᱞᱟᱱᱚᱜ 1-0 ᱜᱳᱞ ᱛᱮ ᱪᱤᱱ ᱦᱟᱨᱟᱣ ᱠᱟᱛᱮ ᱵᱷᱟᱨᱚᱛ ᱢᱚᱦᱤᱞᱟ ᱮᱥᱤᱭᱟᱱ ᱪᱟᱢᱯᱤᱭᱟᱱᱥ ᱴᱨᱚᱯᱷᱤ ᱡᱤᱛᱟᱹᱣ ᱟᱠᱟᱱᱟ᱾ ᱫᱤᱥᱚᱢ ᱜᱚᱢᱠᱮ ᱢᱟᱱᱚᱛᱤᱭᱟᱹ ᱫᱨᱚᱣᱯᱚᱫᱤ ᱢᱩᱨᱢᱩ, ᱥᱚᱦᱚᱫ ᱫᱤᱥᱚᱢ ᱜᱚᱢᱠᱮ ᱢᱟᱱᱚᱛᱟᱱ ᱡᱚᱜᱽᱫᱤᱯ ᱫᱷᱚᱱᱠᱚᱲ, ᱢᱟᱨᱟᱝ ᱢᱚᱱᱛᱨᱤ ᱢᱟᱱᱚᱛᱟᱱ ᱱᱚᱨᱮᱱᱫᱨᱚ ᱢᱳᱫᱤ ᱛᱟᱠᱚ ᱱᱚᱣᱟ ᱫᱤᱥᱟᱹ ᱞᱟᱹᱜᱤᱫ ᱛᱮ ᱵᱷᱟᱨᱚᱛᱤᱭᱚ ᱦᱚᱠᱤ ᱫᱚᱞ ᱠᱚ ᱥᱟᱨᱦᱟᱣ ᱟᱠᱟᱫ ᱠᱚᱣᱟ᱾ ᱵᱤᱦᱟᱨ ᱨᱮᱱ ᱢᱩᱠᱷᱭᱟᱹ ᱢᱚᱱᱛᱨᱤ ᱱᱤᱛᱤᱥ ᱠᱩᱢᱟᱨ ᱫᱚᱞ ᱨᱮᱱ ᱡᱷᱚᱛᱚᱢ ᱠᱷᱮᱞᱳᱰᱤᱭᱟᱹ ᱠᱚᱜᱮ 10 ᱞᱟᱠᱷ ᱠᱟᱛᱮ ᱴᱟᱠᱟ ᱨᱩᱯᱤ ᱮᱢᱚᱜ ᱠᱟᱛᱷᱟᱭ ᱪᱷᱟᱹᱴᱭᱟᱹᱨ ᱟᱠᱟᱫᱟ᱾ ᱠᱷᱚᱵᱚᱨ ᱯᱟᱲᱦᱟᱣ ᱫᱚ ᱱᱚᱰᱮ ᱜᱮ ᱢᱩᱪᱟᱹᱫ ᱮᱱᱟ᱾ ᱟᱠᱷᱲᱟ ᱫᱚ ᱩᱪᱷᱟᱹᱱᱚᱜ ᱠᱟᱱᱟ ᱟᱠᱟᱥᱵᱟᱱᱤ ᱠᱳᱞᱠᱟᱛᱟ ᱨᱮᱭᱟᱜ ᱜᱤᱛᱟᱧᱡᱚᱞᱤ ᱩᱪᱷᱟᱹᱱ ᱛᱟᱞᱢᱟ ᱠᱷᱚᱱ᱾ 15 ᱱᱚᱵᱷᱮᱢᱵᱚᱨ ᱦᱤᱞᱳᱜ ᱫᱷᱟᱹᱨᱛᱤ ᱟᱵᱟ ᱵᱤᱨᱥᱟᱹ ᱢᱩᱱᱰᱟᱹᱣᱟᱜ ᱡᱟᱱᱟᱢ ᱢᱟᱦᱟ ᱫᱚ ᱪᱷᱟᱹᱴᱭᱟᱹᱨ ᱦᱩᱭ ᱟᱠᱟᱱᱟ ᱡᱚᱱᱡᱟᱛᱤᱭᱚ ᱜᱚᱣᱨᱚᱵ ᱫᱤᱵᱚᱥ ᱢᱮᱱᱛᱮ᱾ ᱱᱩᱭ ᱢᱚᱦᱟᱱ ᱦᱩᱞᱜᱟᱹᱨᱤᱭᱟᱜ ᱥᱟᱶᱛᱮ ᱫᱤᱥᱚᱢ ᱨᱮᱱᱟᱜ ᱯᱷᱩᱱᱟᱹᱨᱜᱚᱞ ᱞᱟᱲᱟᱣᱱᱟ ᱨᱮ ᱟᱹᱫᱤᱵᱟᱹᱥᱤ ᱠᱚᱣᱟᱜ ᱮᱱᱮᱢ ᱫᱤᱥᱟᱹᱭ ᱞᱟᱹᱜᱤᱫ ᱛᱮ ᱱᱤᱛᱚᱜ ᱫᱚ ᱟᱸᱡᱚᱢ ᱛᱟᱵᱚᱱ ᱯᱮ ᱦᱩᱞᱜᱟᱹᱨᱤᱭᱟᱹ ᱯᱷᱩᱞᱟᱹ ᱡᱷᱟᱱᱚ ᱟᱨ ᱵᱟᱹᱡᱟᱹᱞ ᱥᱚᱨᱮᱱ ᱵᱟᱵᱚᱫ ᱛᱮ ᱛᱷᱩᱛᱤ᱾ ᱛᱷᱩᱛᱤᱭᱮᱫᱟᱭ ᱛᱚᱱᱚᱞ ᱢᱩᱨᱢᱩ᱾ ᱵᱷᱟᱨᱚᱛ ᱫᱤᱥᱚᱢ ᱨᱮᱭᱟᱜ ᱯᱷᱩᱨᱜᱟᱹᱞ ᱞᱟᱲᱟᱣᱱᱟ ᱨᱮᱭᱟᱜ ᱯᱟᱹᱦᱤᱞ ᱩᱛᱟᱹᱨ ᱯᱟᱹᱣᱲᱤ ᱠᱚᱨᱮ 1855 ᱠᱷᱚᱱ 1856 ᱥᱮᱨᱢᱟ ᱨᱮ ᱦᱩᱭ ᱞᱮᱱ ᱥᱟᱱᱛᱟᱞ ᱦᱩᱞ ᱫᱚ ᱟᱹᱰᱤ ᱜᱚᱨᱚᱵ ᱟᱛᱮ ᱧᱩᱢ ᱚᱪᱚᱜ ᱠᱟᱱᱟ᱾ ᱱᱚᱣᱟ ᱫᱚ ᱩᱱ ᱚᱠᱛᱮ ᱜᱚᱴᱟ ᱫᱷᱟᱹᱨᱛᱤ ᱨᱮ ᱯᱟᱥᱱᱟᱣ ᱟᱠᱟᱱ ᱛᱟᱦᱮᱸ ᱠᱟᱱ ᱵᱨᱤᱴᱤᱥ ᱫᱚᱱᱚᱠᱷᱚᱞᱤᱭᱟᱹ ᱥᱟᱥᱚᱱ ᱵᱤᱨᱩᱫᱷ ᱯᱟᱹᱦᱤᱞ ᱩᱛᱟᱹᱨ ᱢᱟᱨᱟᱝ ᱞᱟᱹᱲᱦᱟᱹᱭ ᱛᱟᱦᱮᱸ ᱠᱟᱱᱟ, ᱚᱠᱟ ᱫᱚ 1857 ᱨᱮᱭᱟᱜ ᱥᱤᱯᱟᱦᱤ ᱦᱩᱞ ᱠᱷᱚᱱ ᱦᱚᱸ ᱵᱟᱨ ᱥᱮᱨᱢᱟ ᱢᱟᱲᱟᱝ ᱨᱮ ᱮᱦᱚᱵ ᱞᱮᱱᱟ᱾ ᱦᱟᱡᱟᱨᱮ ᱦᱟᱡᱟᱨ ᱥᱟᱱᱛᱟᱞ ᱯᱷᱟᱹᱫ ᱟᱭᱳ ᱵᱟᱵᱟ ᱵᱟᱱᱟᱨ ᱜᱮ ᱮᱠᱮᱱ ᱟᱜ ᱥᱟᱨ ᱠᱟᱹᱯᱤ ᱛᱟᱨᱣᱟᱲᱮ ᱥᱚᱢᱵᱚᱞ ᱠᱟᱛᱮ ᱵᱨᱤᱴᱤᱥᱟᱜ ᱵᱟᱱᱫᱩᱠ ᱠᱟᱢᱟᱱ ᱟᱨ ᱦᱟᱹᱛᱤ ᱥᱟᱫᱚᱢ ᱨᱮ ᱫᱮᱡ ᱟᱥᱣᱟᱨᱤ ᱯᱷᱟᱹᱫ ᱥᱟᱶ ᱠᱚ ᱞᱟᱹᱲᱦᱟᱹᱭ ᱞᱮᱱᱟ ᱟᱨ ᱵᱮᱵᱚᱛᱚᱨ ᱫᱤᱥᱚᱢ ᱠᱷᱟᱹᱛᱤᱨ ᱢᱟᱭᱟᱢ ᱜᱚᱦᱟ ᱠᱚ ᱮᱢ ᱞᱮᱱᱟ᱾ ᱢᱩᱪᱟᱹᱫ ᱦᱟᱹᱵᱤᱡ ᱤᱝᱨᱮᱡᱽ ᱱᱚᱣᱟ ᱦᱩᱞ ᱠᱚ ᱫᱚᱢᱲᱟᱣ ᱞᱮᱫ ᱜᱮᱭᱟ, ᱢᱮᱱᱠᱷᱟᱱ ᱵᱷᱟᱨᱚᱛ ᱫᱤᱥᱚᱢ ᱨᱮᱭᱟᱜ ᱯᱟᱹᱦᱤᱞ ᱱᱚᱱ ᱨᱮᱜᱩᱞᱮᱥᱚᱱ ᱡᱤᱞᱟ ᱞᱮᱠᱟᱛᱮ 1855 ᱥᱟᱞ ᱨᱮᱭᱟᱜ 22 ᱰᱤᱥᱮᱢᱵᱚᱨ ᱦᱤᱞᱳᱜ ᱥᱟᱱᱛᱟᱞ ᱯᱟᱨᱜᱟᱱᱟ ᱠᱚ ᱪᱚᱱᱰᱠᱟ ᱵᱷᱮᱜᱟᱨ ᱦᱚᱪᱚ ᱞᱮᱫ ᱛᱮ ᱥᱟᱱᱛᱟᱞ ᱦᱩᱞᱜᱟᱹᱨᱤᱭᱟᱹ ᱠᱚᱣᱟᱜ ᱮᱱᱮᱢ ᱫᱚ ᱵᱟᱝ ᱵᱮᱨᱛᱷᱟ ᱞᱮᱱᱟ᱾ ᱥᱟᱱᱛᱟᱞ ᱦᱩᱞ ᱨᱮᱱ ᱟᱹᱭᱩᱨ ᱠᱚ ᱟᱨ ᱢᱟᱭᱟᱢ ᱜᱚᱦᱟ ᱠᱚ ᱢᱩᱫᱽᱨᱮ ᱥᱤᱫᱚ ᱢᱩᱨᱢᱩ ᱟᱨ ᱠᱟᱹᱱᱦᱩ ᱢᱩᱨᱢᱩ ᱛᱟᱹᱠᱤᱱᱟᱜ ᱧᱩᱛᱩᱢ ᱛᱮᱦᱮᱧ ᱟᱭᱢᱟ ᱦᱚᱲ ᱠᱚ ᱵᱟᱰᱟᱭ ᱠᱟᱱ ᱨᱮᱦᱚᱸ, ᱰᱷᱮᱨ ᱠᱟᱭ ᱟᱨ ᱟᱹᱭᱩᱨ ᱠᱚᱣᱟᱜ ᱠᱟᱛᱷᱟ ᱟᱨ ᱩᱱᱠᱩᱣᱟᱜ ᱮᱱᱮᱢ ᱫᱚ ᱟᱭᱢᱟ ᱦᱚᱲ ᱜᱮ ᱵᱟᱵᱚᱱ ᱵᱟᱰᱟᱭᱟ᱾ ᱚᱱᱠᱟᱱ ᱵᱟᱨᱭᱟ ᱦᱩᱞᱜᱟᱹᱨᱤᱭᱟᱹ ᱟᱹᱭᱩᱨ ᱠᱤᱱ ᱫᱚᱠᱤᱱ ᱛᱟᱦᱮᱸ ᱠᱟᱱᱟ ᱯᱷᱩᱞᱚ ᱢᱩᱨᱢᱩ ᱟᱨ ᱡᱷᱟᱱᱚ ᱢᱩᱨᱢᱩ᱾ ᱛᱮᱦᱮᱧᱟᱜ ᱫᱤᱱ ᱨᱮᱭᱟᱜ ᱡᱷᱟᱲᱠᱷᱚᱸᱰ ᱨᱟᱡᱚᱥᱴᱨᱤ ᱨᱮ ᱢᱮᱱᱟᱜ ᱥᱟᱦᱮᱵᱽᱜᱚᱸᱡᱽ ᱡᱤᱞᱟ ᱨᱮᱭᱟᱜ ᱵᱟᱨᱦᱮᱴ ᱯᱨᱚᱠᱷᱚᱸᱰ ᱨᱮ ᱢᱮᱱᱟᱜ ᱵᱷᱚᱜᱽᱱᱟᱰᱤ ᱟᱛᱳ ᱨᱮᱱ ᱵᱷᱚᱜᱚᱱ ᱦᱟᱲᱟᱢ ᱨᱮᱱ ᱜᱷᱟᱨ ᱡᱟᱶᱟᱭ ᱜᱚᱢᱠᱮ ᱪᱩᱱᱩ ᱢᱩᱨᱢᱩ ᱨᱮᱱ ᱫᱚ ᱛᱩᱨᱩᱭ ᱜᱚᱴᱮᱱ ᱜᱤᱫᱽᱨᱟᱹ, ᱯᱩᱱᱭᱟ ᱠᱚᱲᱟ, ᱥᱤᱫᱳ, ᱠᱟᱹᱱᱦᱩ, ᱪᱟᱸᱫᱽ ᱟᱨ ᱵᱷᱟᱭᱨᱳ, ᱠᱩᱲᱤ ᱠᱤᱱ ᱫᱚ ᱯᱷᱩᱞᱳ ᱟᱨ ᱡᱷᱟᱱᱚ᱾ ᱪᱩᱱᱩ ᱦᱟᱲᱟᱢ ᱨᱮᱱ ᱡᱚᱛᱚ ᱠᱮ ᱡᱚᱛᱚ ᱜᱤᱫᱽᱨᱟᱹ ᱟᱨ ᱪᱮᱫ ᱥᱮ ᱢᱟᱨᱟᱝᱤᱡ ᱠᱤᱢᱤᱱ ᱥᱩᱢᱤ ᱦᱚᱸ ᱦᱩᱞ ᱞᱟᱹᱲᱦᱟᱹᱭ ᱠᱚ ᱟᱹᱭᱩᱨ ᱞᱮᱫ ᱛᱮ ᱥᱟᱱᱛᱟᱞ ᱦᱩᱞ ᱨᱮ ᱩᱱᱠᱩᱣᱟᱜ ᱜᱷᱟᱨᱚᱸᱡᱽ ᱨᱮᱭᱟᱜ ᱮᱱᱮᱢ ᱫᱚ ᱵᱤᱱ ᱡᱚᱠᱷᱟᱣᱟᱜ ᱜᱮ ᱛᱟᱦᱮᱸ ᱠᱟᱱᱟ᱾ ᱛᱩᱢᱟᱹᱞ ᱟᱠᱟᱫ ᱠᱷᱚᱫ ᱞᱮᱠᱟᱛᱮ ᱯᱷᱩᱞᱳ ᱟᱨ ᱡᱷᱟᱱᱚ ᱫᱚ ᱡᱟᱣᱟ ᱜᱤᱫᱽᱨᱟᱹ ᱠᱤᱱ ᱛᱟᱦᱮᱸ ᱠᱟᱱᱟ, ᱚᱠᱚᱭ ᱫᱚ 1832 ᱥᱟᱞ ᱨᱮᱠᱤᱱ ᱡᱟᱱᱟᱢ ᱞᱮᱱᱟ᱾ ᱢᱮᱛᱟᱜ ᱢᱮ, ᱥᱟᱱᱛᱟᱞ ᱦᱩᱞ ᱚᱠᱛᱮ ᱩᱱᱠᱤᱱᱟᱜ ᱩᱢᱮᱨ ᱫᱚ ᱮᱠᱮᱱ 23 ᱥᱮᱨᱢᱟ ᱜᱟᱱ ᱜᱮ ᱛᱟᱦᱮᱸ ᱠᱟᱱᱟ᱾ 1855 ᱥᱟᱞ ᱨᱮᱭᱟᱜ 30 ᱡᱩᱱ ᱦᱤᱞᱳᱜ ᱵᱷᱚᱜᱽᱱᱟᱰᱤ ᱴᱟᱺᱰᱤ ᱨᱮ ᱚᱨᱟᱢ ᱞᱮᱱ ᱡᱟᱹᱛᱤᱭᱟᱹᱨᱤ ᱨᱟᱱᱟᱡᱳᱴ ᱥᱟᱵᱷᱟ ᱨᱮ ᱫᱚ ᱥᱩᱨ ᱥᱟᱺᱜᱤᱧ ᱠᱷᱚᱱ ᱫᱩᱸᱜᱩᱫ ᱫᱩᱸᱜᱩᱫ ᱦᱚᱲ ᱦᱚᱯᱚᱱ ᱠᱚ ᱥᱮᱴᱮᱨ ᱞᱮᱱᱟ᱾ ᱚᱠᱚᱭ ᱫᱚᱠᱚ ᱢᱮᱱᱟ 10,000 ᱟᱨ ᱚᱠᱟ ᱠᱚ ᱚᱞ ᱞᱮᱠᱟ ᱛᱮᱫᱚ 30,000 ᱠᱷᱚᱱ ᱦᱚᱸ ᱵᱟᱹᱲᱛᱤ ᱜᱮ ᱦᱚᱲ ᱥᱮᱴᱮᱨ ᱠᱚ ᱛᱟᱦᱮᱸ ᱠᱟᱱᱟ᱾ ᱚᱱᱟ ᱥᱟᱵᱷᱟ ᱨᱮ ᱡᱚᱛᱚ ᱠᱚᱛᱮ ᱠᱚ ᱱᱤᱴ ᱜᱚᱴᱟ ᱞᱮᱫᱟ, ᱵᱟᱝᱢᱟ ᱪᱟᱸᱫᱚ ᱫᱚ ᱟᱵᱚ ᱨᱮᱱ ᱟᱨ ᱟᱵᱚ ᱦᱚᱸ ᱪᱟᱸᱫᱚ ᱨᱮᱱ᱾ ᱛᱮᱦᱮᱧ ᱠᱷᱚᱱ ᱫᱚ ᱩᱱᱤ ᱟᱨ ᱟᱵᱚ ᱛᱟᱞᱟᱨᱮ ᱵᱟᱹᱱᱩᱜ ᱠᱚᱣᱟ ᱪᱤᱞᱤ ᱡᱚᱢᱤᱫᱟᱨ, ᱢᱟᱦᱟᱡᱚᱱ, ᱯᱩᱞᱤᱥ ᱟᱨ ᱤᱝᱨᱮᱡᱽ ᱥᱚᱨᱠᱟᱨ᱾ ᱛᱮᱦᱮᱧ ᱠᱷᱚᱱ ᱫᱚ ᱟᱵᱚᱣᱟᱜ ᱫᱤᱥᱚᱢ ᱨᱮ ᱟᱵᱚᱣᱟᱜ ᱜᱮ ᱨᱟᱡᱽ ᱦᱩᱭᱩᱜᱼᱟ᱾ ᱟᱨ ᱚᱱᱠᱟ ᱞᱮᱠᱟᱛᱮ ᱥᱟᱱᱛᱟᱞ ᱨᱟᱡᱽ ᱪᱟᱞᱟᱣ ᱵᱟᱱᱟᱣ ᱞᱟᱹᱜᱤᱫ ᱥᱤᱫᱚ ᱢᱩᱨᱢᱩ ᱟᱨ ᱠᱟᱹᱱᱦᱩ ᱢᱩᱨᱢᱩ ᱫᱚ ᱥᱩᱵᱟᱹ ᱴᱷᱟᱹᱠᱩᱨ ᱠᱚ ᱵᱟᱦᱟᱞ ᱠᱮᱫ ᱠᱤᱱᱟᱹ᱾ ᱪᱟᱸᱫᱽ ᱟᱨ ᱵᱷᱟᱭᱨᱳ ᱫᱚ ᱯᱷᱟᱹᱫ ᱠᱚᱨᱮᱱ ᱥᱮᱱᱟᱯᱚᱛᱤ ᱟᱨ ᱯᱷᱩᱞᱳ ᱟᱨ ᱡᱷᱟᱱᱚ ᱫᱚ ᱠᱷᱚᱵᱚᱨᱤᱭᱟᱹ ᱠᱚᱨᱮᱱ ᱧᱮᱞ ᱛᱚᱫᱟᱨᱚᱛ ᱠᱤᱱ᱾ ᱩᱱᱠᱤᱱ ᱫᱚ ᱟᱨ ᱟᱨ ᱠᱷᱚᱵᱚᱨᱤᱭᱟᱹ ᱠᱚ ᱥᱟᱶᱛᱮ ᱟᱹᱠᱤᱱ ᱦᱚᱸ ᱟᱛᱳ ᱟᱛᱳ ᱫᱟᱬᱟ ᱠᱟᱛᱮ ᱦᱩᱞ ᱨᱮᱭᱟᱜ ᱥᱟᱸᱫᱮᱥ ᱠᱤᱱ ᱯᱟᱥᱱᱟᱣ ᱞᱮᱫᱟ᱾ 7 ᱡᱩᱞᱟᱭ 1855 ᱦᱤᱞᱳᱜ ᱵᱟᱲᱦᱮᱛ ᱥᱩᱨ ᱯᱟᱸᱪᱠᱟᱹᱴᱷᱤᱭᱟᱹ ᱵᱟᱲᱮ ᱵᱩᱴᱟᱹ ᱴᱷᱮᱱ ᱠᱟᱴᱡᱤᱵᱟᱹ ᱫᱚᱨᱚᱜᱟ ᱢᱚᱦᱮᱥᱞᱟᱞ ᱫᱟᱛᱛᱟ ᱟᱨ ᱥᱚᱸᱜᱮᱛᱮᱱ ᱯᱮᱭᱟᱫᱟ ᱠᱚ ᱦᱮᱞᱮᱡ ᱜᱚᱡ ᱠᱟᱛᱮ ᱦᱩᱞ ᱨᱮᱭᱟᱜ ᱚᱠᱟ ᱞᱟᱹᱲᱦᱟᱹᱭ ᱮᱦᱚᱵ ᱞᱮᱱ, ᱚᱱᱟ ᱨᱮᱱ ᱯᱷᱟᱹᱫ ᱠᱚ ᱞᱟᱹᱜᱤᱫ ᱥᱟᱯᱟᱵ ᱟᱨ ᱡᱚᱢ ᱧᱩᱣᱟᱜ ᱠᱩᱞᱟᱹᱣ ᱡᱩᱲᱟᱹᱣ ᱨᱮᱦᱚᱸ ᱯᱷᱩᱞᱳ ᱟᱨ ᱡᱷᱟᱱᱚ ᱛᱟᱹᱠᱤᱱᱟᱜ ᱢᱟᱨᱟᱝ ᱮᱱᱮᱢ ᱛᱟᱦᱮᱸ ᱠᱟᱱᱟ᱾ ᱞᱟᱹᱲᱦᱟᱹᱭ ᱴᱟᱺᱰᱤ ᱨᱮ ᱜᱷᱟᱹᱞ ᱟᱠᱟᱱ ᱥᱟᱱᱛᱟᱞ ᱫᱷᱤᱱᱠᱤᱭᱟᱹ ᱠᱚ ᱚᱪᱚᱜ ᱤᱫᱤ ᱠᱚ ᱟᱨ ᱨᱟᱱ ᱢᱩᱨᱜᱟᱹᱱ ᱪᱮᱨᱴᱷᱟ ᱠᱚ ᱠᱟᱹᱢᱤ ᱨᱮ ᱜᱚᱜᱚ ᱡᱚᱱᱟ ᱠᱚᱣᱟᱜ ᱚᱠᱟ ᱯᱷᱟᱹᱫ ᱮ ᱠᱟᱹᱢᱤ ᱠᱟᱱ ᱛᱟᱦᱮᱸ ᱠᱟᱱ, ᱯᱷᱩᱞᱳ ᱟᱨ ᱡᱷᱟᱱᱚ ᱫᱚ ᱩᱱᱠᱩ ᱨᱮᱱ ᱟᱹᱭᱩᱨᱤᱡ ᱦᱚᱸᱠᱤᱱ ᱛᱟᱦᱮᱸ ᱠᱟᱱᱟ᱾ ᱥᱟᱱᱛᱟᱞ ᱯᱷᱟᱹᱫ ᱠᱚᱫᱚ ᱢᱤᱫᱴᱮᱱ ᱛᱟᱭᱚᱢ ᱢᱤᱫᱴᱮᱱ ᱵᱟᱡᱟᱨ, ᱵᱟᱲᱦᱮᱛ, ᱵᱳᱨᱤᱭᱳ, ᱞᱤᱴᱤᱯᱟᱲᱟ, ᱟᱢᱲᱟᱯᱟᱲᱟ ᱨᱮ ᱡᱷᱟᱸᱯ ᱠᱚ ᱢᱟᱨᱟᱣ ᱠᱮᱫᱟ ᱟᱨ ᱚᱸᱰᱮᱱ ᱥᱟᱱᱟᱢ ᱥᱩᱛᱠᱚᱨ ᱢᱟᱦᱟᱡᱚᱱ ᱫᱚᱠᱚ ᱢᱟᱜ ᱜᱚᱡ ᱠᱮᱫ ᱠᱚᱣᱟ ᱟᱨ ᱩᱱᱠᱩᱣᱟᱜ ᱥᱟᱱᱟᱢ ᱫᱷᱚᱱ ᱫᱩᱨᱤᱵᱽ ᱢᱟᱞᱡᱟᱞ ᱫᱚᱠᱚ ᱞᱩᱴ ᱠᱮᱫᱟ᱾ ᱚᱱᱠᱟ ᱞᱮᱠᱟᱛᱮ ᱞᱟᱹᱲᱦᱟᱹᱭ ᱫᱚ ᱥᱮᱴᱮᱨ ᱮᱱᱟ ᱯᱟᱹᱠᱩᱲ ᱨᱮᱭᱟᱜ ᱢᱚᱦᱮᱥᱯᱩᱨ ᱨᱟᱡᱽ ᱨᱮ᱾ ᱢᱮᱱᱠᱷᱟᱱ ᱚᱸᱰᱮᱱ ᱨᱟᱹᱱᱤᱭᱟᱜ ᱟᱨᱫᱟᱥ ᱛᱮ ᱟᱭᱢᱟ ᱤᱝᱨᱮᱡᱽ ᱯᱷᱟᱹᱫ ᱞᱟᱦᱟ ᱨᱮᱜᱮ ᱚᱸᱰᱮ ᱥᱮᱴᱮᱨ ᱠᱟᱭ ᱠᱚ ᱛᱟᱦᱮᱸ ᱠᱟᱱᱟ᱾ ᱟᱫᱚ ᱢᱚᱦᱮᱥᱯᱩᱨ ᱨᱮᱫᱚ ᱤᱝᱨᱮᱡᱽ ᱯᱷᱟᱹᱫ ᱟᱨ ᱥᱟᱱᱛᱟᱞ ᱯᱷᱟᱹᱫ ᱠᱚ ᱛᱟᱞᱟᱨᱮ ᱜᱷᱟᱴᱟᱢᱟᱹᱨ ᱞᱟᱹᱲᱦᱟᱹᱭ ᱦᱩᱭᱱᱟ ᱟᱨ ᱚᱱᱟ ᱞᱟᱹᱲᱦᱟᱹᱭ ᱨᱮ ᱥᱤᱫᱚ ᱟᱨ ᱠᱟᱹᱱᱦᱩ ᱵᱟᱱᱟ ᱦᱚᱲ ᱜᱮᱠᱤᱱ ᱜᱷᱟᱹᱞ ᱞᱮᱱᱟ ᱟᱨ ᱥᱟᱱᱛᱟᱞ ᱯᱷᱟᱹᱫ ᱫᱚ ᱚᱸᱰᱮ ᱠᱷᱚᱱ ᱠᱚ ᱯᱟᱹᱪ ᱮᱱᱟ᱾ ᱟᱹᱠᱤᱱᱟᱜ ᱜᱷᱟᱹᱞ ᱠᱷᱚᱱ ᱥᱤᱫᱚ ᱠᱟᱹᱱᱦᱩ ᱟᱹᱣᱨᱤ ᱠᱤᱱ ᱵᱮᱥᱚᱜ ᱦᱟᱹᱵᱤᱡ ᱪᱟᱸᱫᱽ ᱟᱨ ᱵᱷᱟᱭᱨᱳ ᱥᱟᱶᱛᱮ ᱯᱷᱩᱞᱳ ᱟᱨ ᱡᱷᱟᱱᱳ ᱦᱚᱸ ᱩᱱᱨᱮ ᱥᱟᱱᱛᱟᱞ ᱯᱷᱟᱹᱫ ᱠᱤᱱ ᱟᱹᱭᱩᱨ ᱞᱮᱫ ᱠᱚᱣᱟ ᱟᱨ ᱟᱭᱢᱟ ᱴᱷᱮᱱᱟᱜ ᱞᱟᱹᱲᱦᱟᱹᱭ ᱫᱚᱠᱤᱱ ᱡᱤᱛᱟᱹᱣ ᱚᱪᱚ ᱠᱮᱫ ᱠᱚᱣᱟ᱾ ᱩᱱ ᱚᱠᱛᱮ ᱫᱟᱹᱢᱤᱱ ᱫᱤᱥᱚᱢ ᱨᱮ ᱥᱩᱛᱠᱚᱨ ᱢᱟᱦᱟᱡᱚᱱ ᱟᱨ ᱤᱝᱨᱮᱡᱽ ᱨᱮᱱ ᱯᱩᱞᱤᱥ ᱠᱚᱣᱟᱜ ᱱᱟᱦᱟᱪᱟᱨ ᱪᱷᱟᱰᱟ ᱠᱟᱛᱮ ᱦᱚᱸ ᱠᱷᱟᱱᱟ ᱠᱷᱚᱱ ᱥᱟᱦᱮᱵᱽᱜᱚᱸᱡᱽ ᱦᱩᱭ ᱠᱟᱛᱮ ᱵᱷᱟᱜᱚᱞᱯᱩᱨ ᱦᱟᱹᱵᱤᱡ ᱟᱴᱮᱫᱚᱜ ᱠᱟᱱ ᱨᱮᱞᱣᱮ ᱞᱩᱯ ᱞᱟᱭᱤᱱ ᱨᱮᱱ ᱤᱧᱡᱤᱱᱤᱭᱟᱨ, ᱳᱵᱷᱟᱨᱥᱤᱭᱟᱨ ᱟᱨ ᱴᱷᱤᱠᱟᱹᱫᱟᱨ ᱠᱚᱣᱟᱜ ᱥᱟᱥᱮᱛ ᱦᱚᱸ ᱟᱹᱰᱤ ᱜᱮ ᱥᱟᱹᱨᱫᱤ ᱞᱮᱱᱟ᱾ ᱡᱟᱣᱜᱮ ᱩᱱᱠᱩ ᱳᱵᱷᱟᱨᱥᱤᱭᱟᱨ ᱫᱚ ᱨᱮᱞ ᱞᱟᱭᱤᱱ ᱟᱴᱮᱫ ᱠᱟᱹᱢᱤ ᱨᱮ ᱫᱷᱩᱨᱟᱹᱣ ᱟᱠᱟᱱ ᱥᱟᱱᱛᱟᱞ ᱢᱚᱡᱽᱫᱩᱨ ᱠᱚ ᱥᱟᱴᱟ ᱛᱮ ᱪᱟᱨᱱᱟᱣ ᱠᱟᱛᱮ ᱠᱚ ᱠᱟᱹᱢᱤ ᱦᱚᱪᱚᱭᱮᱫ ᱠᱚ ᱛᱟᱦᱮᱸ ᱠᱟᱱᱟ᱾ ᱦᱟᱯᱛᱟ ᱨᱮ ᱢᱚᱡᱩᱨᱤ ᱮᱢᱚᱜ ᱚᱠᱛᱮ ᱡᱟᱣ ᱜᱮᱠᱚ ᱦᱤᱥᱟᱹᱵ ᱮᱲᱮᱭᱮᱫ ᱠᱚ ᱛᱟᱦᱮᱸ ᱠᱟᱱᱟ ᱟᱨ ᱞᱟᱭᱤᱱ ᱠᱟᱹᱢᱤ ᱨᱮ ᱥᱮᱱ ᱟᱠᱟᱱ ᱛᱤᱨᱞᱟᱹ ᱠᱚ ᱥᱟᱶ ᱵᱟᱹᱲᱤᱡ ᱱᱟᱦᱟᱪᱟᱨ ᱠᱚ ᱪᱟᱞᱟᱣᱮᱫ ᱛᱟᱦᱮᱸ ᱠᱟᱱᱟ᱾ ᱦᱚᱲ ᱠᱚᱫᱚ ᱱᱚᱣᱟ ᱠᱚ ᱥᱟᱥᱮᱛ ᱠᱷᱟᱹᱛᱤᱨ ᱟᱹᱰᱤ ᱜᱮᱠᱚ ᱨᱟᱸᱜᱟᱣ ᱟᱠᱟᱱ ᱛᱟᱦᱮᱸ ᱠᱟᱱᱟ᱾ ᱟᱨ ᱩᱱ ᱚᱠᱛᱮ ᱜᱮ ᱫᱤᱥᱚᱢ ᱨᱮ ᱪᱟᱣ ᱢᱟᱨᱟᱣ ᱮᱱᱟ, ᱵᱟᱝᱢᱟ ᱨᱮᱞ ᱞᱟᱭᱤᱱ ᱟᱴᱮᱫ ᱠᱟᱹᱢᱤ ᱨᱮ ᱥᱮᱱ ᱟᱠᱟᱱ ᱵᱟᱨᱭᱟ ᱡᱩᱣᱟᱹᱱ ᱠᱩᱲᱤ ᱫᱚ ᱞᱟᱭᱤᱱ ᱠᱟᱹᱢᱤ ᱦᱚᱨᱦᱚᱭ ᱤᱝᱨᱮᱡᱽ ᱥᱤᱯᱟᱹᱦᱤ ᱠᱚ ᱦᱚᱛᱮ ᱛᱮᱠᱤᱱ ᱟᱹᱛᱠᱤᱨ ᱚᱪᱚ ᱟᱠᱟᱱᱟ᱾ ᱱᱚᱣᱟ ᱠᱷᱚᱵᱚᱨ ᱯᱷᱩᱞᱳ ᱟᱨ ᱡᱷᱟᱱᱳ ᱴᱷᱮᱱ ᱥᱮᱴᱮᱨᱮᱱ ᱠᱷᱟᱱ ᱩᱱᱠᱤᱱ ᱫᱚ ᱦᱚᱲ ᱠᱤᱱ ᱫᱷᱩᱨᱟᱹᱣ ᱠᱮᱫ ᱠᱚᱣᱟ ᱩᱱᱠᱤᱱ ᱟᱹᱛᱠᱤᱨ ᱚᱪᱚ ᱟᱠᱟᱱ ᱠᱩᱲᱤ ᱠᱤᱱᱟᱜ ᱟᱛᱟ ᱯᱟᱛᱟ ᱵᱟᱰᱟᱭ ᱞᱟᱹᱜᱤᱫ᱾ ᱠᱷᱚᱵᱚᱨᱤᱭᱟᱹ ᱠᱚ ᱠᱷᱚᱵᱚᱨ ᱠᱚ ᱟᱹᱜᱩ ᱠᱮᱫᱟ᱾ ᱩᱱᱠᱤᱱ ᱠᱩᱲᱤ ᱫᱚ ᱵᱟᱨᱦᱟᱨᱣᱟ ᱟᱨ ᱛᱟᱞᱡᱷᱟᱹᱨᱤ ᱛᱟᱞᱟᱨᱮ ᱢᱮᱱᱟᱜ ᱵᱟᱹᱠᱩᱰᱤ ᱨᱮᱞ ᱠᱮᱢᱯ ᱨᱮᱠᱚ ᱟᱴᱠᱟᱣ ᱫᱚᱦᱚ ᱟᱠᱟᱫ ᱠᱤᱱᱟ᱾ ᱛᱩᱨᱟᱹᱱᱛ ᱯᱷᱩᱞᱳ ᱟᱨ ᱡᱷᱟᱱᱳ ᱫᱚ ᱠᱟᱹᱯᱤ ᱜᱚᱜ ᱠᱟᱛᱮ ᱠᱤᱱ ᱩᱰᱩᱠ ᱮᱱᱟ ᱵᱟᱹᱠᱩᱰᱤ ᱨᱮᱞ ᱠᱮᱢᱯ ᱢᱮᱱ ᱠᱟᱛᱮ ᱩᱱᱠᱤᱱ ᱟᱹᱛᱠᱤᱨ ᱠᱩᱲᱤ ᱵᱟᱧᱪᱟᱣ ᱠᱤᱱ ᱞᱟᱹᱜᱤᱫ᱾ ᱚᱸᱰᱮ ᱥᱮᱴᱮᱨ ᱠᱟᱛᱮ ᱟᱹᱣᱨᱤ ᱧᱩᱛᱚᱜ ᱦᱟᱹᱵᱤᱡ ᱜᱟᱡᱟᱲ ᱨᱮ ᱛᱟᱲᱟᱜ ᱟᱠᱟᱭ ᱠᱤᱱ ᱛᱟᱦᱮᱸᱭᱮᱱᱟ᱾ ᱟᱨ ᱧᱤᱫᱟᱹ ᱨᱮ ᱡᱚᱛᱚ ᱠᱚ ᱠᱤᱫᱩᱵ ᱵᱟᱲᱟ ᱠᱟᱛᱮ ᱠᱚ ᱡᱤᱨᱟᱹᱣ ᱮᱱ ᱠᱷᱟᱱ ᱩᱱᱠᱤᱱ ᱫᱚ ᱠᱮᱢᱯ ᱨᱮ ᱵᱚᱞᱚ ᱠᱟᱛᱮ ᱩᱱᱠᱤᱱ ᱟᱹᱛᱠᱤᱨ ᱚᱪᱚ ᱟᱠᱟᱱ ᱠᱩᱲᱤ ᱠᱤᱱ ᱧᱟᱢ ᱠᱮᱫ ᱠᱤᱱᱟ᱾ ᱩᱱᱠᱤᱱ ᱠᱮᱢᱯ ᱠᱷᱚᱱ ᱩᱰᱩᱠ ᱠᱟᱱ ᱠᱤᱱ ᱛᱮ ᱟᱹᱠᱤᱱ ᱫᱚ ᱟᱨᱦᱚᱸ ᱵᱷᱤᱛᱨᱤ ᱥᱮᱡ ᱨᱩᱣᱟᱹᱲ ᱠᱟᱛᱮ ᱢᱤᱫ ᱥᱮᱡ ᱠᱷᱚᱱ ᱥᱤᱯᱟᱹᱦᱤ ᱠᱚᱣᱟᱜ ᱛᱟᱹᱢᱵᱩ ᱨᱮ ᱫᱷᱟᱣᱟ ᱠᱟᱛᱮ ᱢᱤᱢᱤᱫ ᱠᱚᱠᱤᱱ ᱢᱟᱜ ᱜᱚᱡ ᱠᱮᱫ ᱠᱚᱣᱟ᱾ ᱱᱟᱜᱟᱢ ᱨᱮ ᱢᱮᱱᱟᱜᱼᱟ, ᱮᱱᱦᱤᱞᱳᱜ ᱧᱤᱫᱟᱹ ᱯᱷᱩᱞᱳ ᱟᱨ ᱡᱷᱟᱱᱳ ᱛᱤᱨᱮ ᱥᱩᱢᱩᱝ 29 ᱜᱚᱴᱮᱱ ᱤᱝᱨᱮᱡᱽ ᱥᱤᱯᱟᱹᱦᱤ ᱠᱚ ᱢᱟᱜ ᱜᱚᱡ ᱦᱚᱪᱚ ᱞᱮᱱᱟ᱾ ᱥᱤᱯᱟᱹᱦᱤ ᱠᱚᱣᱟᱜ ᱠᱟᱹᱣᱨᱟᱹᱣ ᱟᱸᱡᱚᱢ ᱠᱟᱛᱮ ᱥᱩᱨ ᱨᱮᱭᱟᱜ ᱮᱴᱟᱜ ᱛᱟᱹᱢᱵᱩ ᱠᱚ ᱠᱷᱚᱱ ᱟᱨᱦᱚᱸ ᱥᱤᱯᱟᱹᱦᱤ ᱠᱚᱠᱚ ᱦᱮᱡ ᱛᱩᱫᱽᱨᱟᱹᱣ ᱮᱱᱟ ᱟᱨ ᱯᱷᱩᱞᱳ ᱢᱩᱨᱢᱩ ᱟᱨ ᱡᱷᱟᱱᱳ ᱢᱩᱨᱢᱩ ᱫᱚ ᱞᱟᱹᱲᱦᱟᱹᱭ ᱞᱟᱹᱲᱦᱟᱹᱭ ᱛᱮᱜᱮ ᱢᱟᱭᱟᱢ ᱜᱚᱦᱟ ᱠᱤᱱ ᱮᱢ ᱠᱮᱫᱟ᱾ ᱛᱮᱦᱮᱧ ᱦᱚᱸ ᱱᱩᱠᱤᱱ ᱵᱤᱨ ᱵᱟᱱᱴᱟ ᱛᱤᱨᱞᱟᱹ ᱞᱟᱹᱯᱟᱹᱲᱦᱤᱭᱟᱹ ᱟᱹᱰᱤ ᱢᱟᱱᱚᱛ ᱥᱟᱞᱟᱜ ᱠᱚ ᱫᱤᱥᱟᱹ ᱠᱤᱱᱟᱹ᱾ ᱮᱱᱛᱮ ᱥᱟᱱᱛᱟᱞ ᱦᱩᱞ ᱜᱮ ᱜᱚᱴᱟ ᱫᱷᱟᱹᱨᱛᱤ ᱨᱮ ᱤᱝᱨᱮᱡᱽ ᱵᱤᱨᱩᱫᱽ ᱚᱱᱠᱟᱱ ᱯᱟᱹᱦᱤᱞ ᱯᱷᱩᱨᱜᱟᱹᱞ ᱞᱟᱹᱲᱦᱟᱹᱭ ᱛᱟᱦᱮᱸ ᱠᱟᱱᱟ, ᱚᱱᱮ ᱚᱠᱟᱨᱮ ᱵᱟᱵᱟ ᱦᱚᱲ ᱯᱟᱱᱛᱮ ᱨᱮ ᱯᱷᱩᱞᱳ ᱡᱷᱟᱱᱳ ᱟᱨ ᱟᱞᱮᱠᱷᱟ ᱥᱟᱱᱛᱟᱞ ᱛᱤᱨᱞᱟᱹ ᱠᱚ ᱵᱟᱨᱟᱵᱟᱹᱨᱤ ᱦᱤᱸᱥ ᱦᱟᱛᱟᱣ ᱠᱟᱛᱮ ᱤᱝᱨᱮᱡᱽ ᱯᱷᱟᱹᱫ ᱥᱟᱶ ᱠᱚ ᱞᱟᱹᱲᱦᱟᱹᱭ ᱞᱮᱱᱟ᱾ ᱵᱷᱟᱨᱚᱛ ᱫᱤᱥᱚᱢ ᱨᱮᱭᱟᱜ ᱯᱟᱹᱦᱤᱞ ᱯᱷᱩᱨᱜᱟᱹᱞ ᱞᱟᱹᱲᱦᱟᱹᱭ ᱠᱚᱨᱮ ᱢᱤᱫᱴᱮᱱ ᱢᱟᱨᱟᱝ ᱥᱟᱱᱛᱟᱞ ᱦᱩᱞ ᱨᱮᱱ ᱟᱭᱢᱟ ᱦᱩᱞᱜᱟᱹᱨᱤ ᱠᱚᱣᱟᱜ ᱠᱟᱛᱷᱟ ᱜᱮ ᱟᱫ ᱟᱠᱟᱱᱟ, ᱦᱤᱲᱤᱧ ᱟᱠᱟᱱᱟ᱾ ᱥᱟᱨᱮᱡ ᱢᱮᱱᱟᱜᱼᱟ ᱮᱠᱮᱱ ᱫᱤᱥᱚᱢ ᱦᱚᱲᱟᱜ ᱢᱚᱪᱟᱨᱮ ᱩᱱᱠᱩ ᱵᱟᱵᱚᱛ ᱠᱟᱹᱦᱱᱤ, ᱠᱤᱥᱟᱹ, ᱥᱮᱨᱮᱧ ᱟᱨ ᱟᱸᱡᱚᱢ ᱪᱟᱞ ᱠᱟᱛᱷᱟ ᱠᱚ, ᱚᱠᱟ ᱫᱚ ᱯᱤᱲᱦᱤ ᱠᱷᱚᱱ ᱯᱤᱲᱦᱤ ᱮᱠᱮᱱ ᱢᱚᱪᱟ ᱢᱚᱪᱟ ᱛᱮᱜᱮ ᱛᱮᱦᱮᱧ ᱦᱟᱹᱵᱤᱡ ᱴᱤᱠᱟᱹᱣ ᱛᱟᱦᱮᱸ ᱢᱮᱱᱟᱜᱼᱟ᱾ ᱥᱟᱱᱛᱟᱞ ᱦᱩᱞ ᱨᱮᱱ ᱚᱱᱠᱟᱜᱮ ᱢᱤᱫᱴᱮᱱ ᱵᱤᱨ ᱵᱟᱱᱴᱟ ᱵᱟᱹᱡᱟᱹᱞ ᱥᱚᱨᱮᱱ ᱵᱟᱵᱚᱛ ᱛᱮᱵᱚᱱ ᱵᱟᱰᱟᱭ ᱡᱚᱝᱟ, ᱚᱠᱚᱭ ᱫᱚ ᱥᱟᱱᱛᱟᱞ ᱞᱳᱠᱜᱟᱛᱷᱟ ᱨᱮᱱ ᱢᱤᱫ ᱠᱤᱝᱵᱚᱫᱚᱱᱛᱤ ᱦᱤᱨᱳ ᱜᱮ ᱠᱟᱱ᱾ ᱦᱚᱲ ᱠᱚ ᱢᱮᱱᱟ, ᱦᱩᱞ ᱮᱦᱚᱵ ᱞᱮᱱ ᱚᱠᱛᱮ 30 ᱡᱩᱱ 1855 ᱦᱤᱞᱳᱜ ᱥᱤᱫᱚ ᱢᱩᱨᱢᱩ ᱟᱨ ᱠᱟᱹᱱᱦᱩ ᱢᱩᱨᱢᱩ ᱛᱟᱹᱠᱤᱱᱟᱜ ᱦᱚᱦᱚ ᱛᱮ ᱚᱨᱟᱢ ᱞᱮᱱ ᱵᱷᱚᱜᱽᱱᱟᱰᱤ ᱴᱟᱺᱰᱤ ᱨᱮᱭᱟᱜ ᱡᱟᱹᱛᱤᱭᱟᱹᱨᱤ ᱨᱟᱱᱟᱡᱳᱴ ᱥᱟᱵᱷᱟ ᱨᱮ ᱟᱠᱚ ᱟᱛᱳ ᱨᱮᱱ ᱠᱚ ᱥᱟᱶ ᱢᱤᱫᱴᱮᱱ ᱱᱮᱜᱮ ᱦᱟᱨᱟ ᱡᱩᱣᱟᱹᱱ ᱠᱚᱲᱟ ᱥᱮᱴᱮᱨᱮ ᱛᱟᱦᱮᱸ ᱠᱟᱱᱟ᱾ ᱩᱱᱤ ᱫᱚ ᱠᱟᱞᱦᱟᱡᱷᱚᱨ ᱟᱛᱳ ᱨᱮᱱ ᱵᱟᱹᱡᱟᱹᱞ ᱥᱚᱨᱮᱱ ᱜᱮ᱾ ᱱᱚᱣᱟ ᱠᱟᱞᱦᱟᱡᱷᱚᱨ ᱟᱛᱳ ᱫᱚ ᱱᱤᱛᱟᱜ ᱡᱷᱟᱲᱠᱷᱚᱸᱰ ᱨᱟᱡᱽᱥᱴᱤ ᱨᱮᱭᱟᱜ ᱜᱳᱰᱰᱟ ᱡᱤᱞᱟᱹ ᱨᱮᱭᱟᱜ ᱥᱩᱱᱫᱚᱨ ᱯᱟᱦᱟᱲᱤ ᱯᱨᱚᱠᱷᱚᱸᱰ ᱨᱮ ᱢᱮᱱᱟᱜᱼᱟ᱾ ᱵᱟᱹᱡᱟᱹᱞ ᱛᱟᱠᱚ ᱫᱚ ᱠᱩᱞᱟᱹᱵ ᱪᱟᱞᱟᱜ ᱦᱚᱲ ᱜᱮᱠᱚ ᱛᱟᱦᱮᱸ ᱠᱟᱱᱟ, ᱢᱮᱱᱠᱷᱟᱱ ᱪᱮᱫ ᱠᱚ ᱠᱟᱨᱚᱱ ᱛᱮ ᱪᱚᱝ ᱟᱱᱟᱴ ᱨᱮᱠᱚ ᱯᱟᱲᱟᱣ ᱞᱮᱱᱟ ᱟᱨ ᱚᱱᱟᱛᱮ ᱢᱟᱦᱟᱡᱚᱱᱟᱜ ᱨᱤᱱ ᱨᱮᱠᱚ ᱵᱚᱞᱚ ᱞᱮᱱᱟ᱾ ᱩᱱᱤ ᱢᱟᱦᱟᱡᱚᱱ ᱨᱩᱯ ᱥᱤᱝ ᱛᱟᱢᱵᱚᱞᱤ ᱫᱚ ᱠᱟᱞᱦᱟᱡᱷᱚᱨ ᱟᱛᱳ ᱥᱩᱨ ᱨᱮᱭᱟᱜ ᱥᱟᱹᱨᱟᱹᱣᱱᱤ ᱵᱟᱡᱟᱨ ᱨᱮᱱᱮ ᱛᱟᱦᱮᱸ ᱠᱟᱱᱟ ᱟᱨ ᱟᱡᱟᱜ ᱯᱟᱹᱨᱥᱤᱭᱟᱹᱨᱟ ᱦᱤᱥᱟᱹᱵ ᱮᱲᱮ ᱦᱚᱛᱮᱛᱮ ᱚᱱᱟ ᱟᱰᱮᱯᱟᱥᱮ ᱨᱮᱱ ᱥᱟᱱᱟᱢ ᱟᱛᱳ ᱨᱮᱱ ᱥᱟᱱᱛᱟᱞ ᱟᱹᱫᱤᱵᱟᱹᱥᱤ ᱠᱚᱫᱚ ᱨᱤᱱ ᱥᱤᱠᱲᱤ ᱛᱮᱭᱮ ᱛᱚᱞ ᱡᱷᱤᱝᱡᱷᱟᱣᱟ ᱟᱠᱟᱫ ᱠᱚ ᱛᱟᱦᱮᱸ ᱠᱟᱱᱟ᱾ ᱩᱱ ᱚᱠᱛᱮ ᱥᱟᱱᱛᱟᱞ ᱦᱚᱯᱚᱱ ᱠᱚᱫᱚ ᱚᱞᱚᱜ ᱯᱟᱲᱦᱟᱣ ᱛᱮ ᱟᱹᱰᱤ ᱞᱤᱪᱟᱹᱲ ᱜᱮᱵᱚ ᱛᱟᱦᱮᱸ ᱠᱟᱱᱟ ᱟᱨ ᱚᱱᱟ ᱫᱟᱶ ᱨᱮ ᱥᱟᱹᱨᱟᱹᱣᱱᱤ ᱨᱮᱱ ᱨᱩᱯ ᱥᱤᱝ ᱛᱟᱢᱵᱚᱞᱤ ᱥᱮ ᱟᱨᱦᱚᱸ ᱟᱢᱲᱟᱯᱟᱲᱟ ᱨᱮᱱ ᱠᱮᱱᱟᱨᱟᱢ ᱵᱷᱚᱜᱚᱛ ᱥᱮ ᱩᱱᱤ ᱥᱟᱶ ᱥᱚᱛᱚᱜ ᱵᱚᱭᱦᱟ ᱵᱟᱲᱦᱮᱛ ᱨᱮᱱ ᱵᱮᱪᱟᱨᱟᱢ ᱵᱷᱚᱜᱚᱛ ᱮᱢᱟᱱ ᱟᱭᱢᱟ ᱠᱟᱴᱡᱤᱵᱟᱹ ᱥᱩᱫᱽᱠᱷᱳᱨ ᱢᱟᱦᱟᱡᱚᱱ ᱫᱚ ᱨᱤᱱ ᱫᱟᱫᱚᱱ ᱮᱢ ᱠᱟᱛᱮ ᱮᱲᱮ ᱯᱷᱟᱹᱥᱤᱨᱟᱛᱮ 500% ᱦᱟᱹᱵᱤᱡ ᱥᱩᱫᱽ ᱠᱚ ᱟᱹᱫᱟᱹᱭ ᱡᱚᱝ ᱠᱟᱱ ᱛᱟᱦᱮᱱᱟ᱾ ᱠᱟᱨᱡᱟ ᱞᱮᱠᱟᱛᱮ ᱦᱳᱲᱳ ᱮᱢᱚᱜ ᱚᱠᱛᱮ ᱫᱚ ᱦᱩᱰᱤᱧ ᱥᱮ ᱠᱷᱮᱪᱚ ᱢᱟᱪᱷᱟ ᱯᱟᱹᱭ ᱛᱮᱠᱚ ᱥᱚᱝ ᱮᱫ ᱛᱟᱦᱮᱸ ᱠᱟᱱᱟ᱾ ᱚᱱᱟ ᱫᱚᱠᱚ ᱢᱮᱛᱟᱜ ᱠᱟᱱ ᱛᱟᱦᱮᱸ ᱠᱟᱱᱟ ᱵᱮᱪᱟᱨᱟᱢ᱾ ᱟᱨ ᱨᱤᱱ ᱦᱟᱞᱟᱭ ᱚᱠᱛᱮ ᱫᱚ ᱢᱟᱨᱟᱝ ᱢᱟᱪᱷᱟ ᱯᱟᱹᱭ ᱛᱮᱠᱚ ᱥᱚᱝᱟ, ᱚᱠᱟ ᱫᱚ ᱠᱮᱱᱟᱨᱟᱢ ᱠᱚ ᱢᱮᱛᱟᱣᱟᱜ ᱠᱟᱱ ᱛᱟᱦᱮᱸᱱ᱾ ᱚᱱᱠᱟᱜᱮ ᱛᱩᱞᱟᱹ ᱛᱮ ᱥᱚᱝ ᱠᱟᱛᱮ ᱮᱢᱚᱜ ᱚᱠᱛᱮ ᱫᱚ ᱦᱩᱰᱤᱧ ᱢᱟᱪᱷᱟ ᱰᱷᱮᱣ, ᱚᱠᱟ ᱫᱚ ᱪᱷᱳᱴᱳ ᱵᱳᱣ ᱠᱚ ᱢᱮᱛᱟᱜ, ᱚᱱᱟ ᱠᱚ ᱵᱮᱣᱦᱟᱨᱮᱫ ᱛᱟᱦᱮᱸ ᱠᱟᱱᱟ᱾ ᱟᱨᱦᱚᱸ ᱨᱤᱱ ᱦᱟᱞᱟ ᱨᱩᱣᱟᱹᱲ ᱚᱠᱛᱮ ᱫᱚ ᱞᱟᱹᱴᱩᱣᱟᱜ ᱰᱷᱮᱣ ᱵᱚᱲᱚ ᱵᱳᱣ ᱵᱮᱣᱦᱟᱨ ᱠᱟᱛᱮ ᱠᱚ ᱥᱚᱝ ᱮᱫ ᱛᱟᱦᱮᱸ ᱠᱟᱱᱟ᱾ ᱩᱱ ᱚᱠᱛᱮ ᱨᱮᱱ ᱢᱤᱫ ᱵᱟᱝᱜᱟᱞᱤ ᱚᱱᱚᱞᱤᱭᱟᱹᱣᱟᱜ ᱠᱚᱵᱤᱛᱟ ᱠᱷᱚᱱ ᱵᱟᱰᱟᱭ ᱧᱟᱢᱚᱜᱼᱟ ᱡᱮ ᱥᱟᱱ ᱪᱟᱸᱫᱚ ᱡᱟᱹᱯᱩᱫ ᱚᱠᱛᱮ ᱡᱟᱦᱟᱸᱭ ᱥᱟᱱᱛᱟᱞ 1 ᱴᱟᱠᱟᱭ ᱫᱷᱟᱨᱟᱣ ᱞᱮᱠᱷᱟᱱ, 8 ᱪᱟᱸᱫᱚ ᱛᱟᱭᱱᱚᱢ ᱯᱷᱟᱹᱜᱩᱱ ᱵᱚᱸᱜᱟ ᱠᱚᱛᱮ ᱜᱮ ᱚᱱᱟ ᱠᱟᱨᱡᱟ ᱫᱚ ᱥᱩᱫᱮ ᱢᱩᱞᱮ ᱤᱥᱤ 1 ᱴᱟᱠᱟ ᱨᱮ ᱛᱤᱸᱜᱩᱱ ᱠᱟᱱ ᱛᱟᱦᱮᱸ ᱠᱟᱱᱟ᱾ ᱩᱱ ᱫᱤᱱ ᱨᱮᱭᱟᱜ ᱠᱷᱚᱵᱚᱨ ᱠᱟᱜᱚᱡᱽ ᱥᱚᱢᱵᱟᱫ ᱵᱷᱟᱥᱠᱚᱨ ᱨᱮᱭᱟᱜ ᱢᱤᱫ ᱨᱤᱯᱳᱨᱴ ᱠᱷᱚᱱ ᱵᱟᱰᱟᱭᱚᱜ ᱠᱟᱱᱟ, ᱦᱩᱞ ᱫᱮᱞᱟᱫᱤᱞᱤ ᱵᱤᱨᱵᱷᱩᱢ ᱡᱤᱞᱟᱹ ᱨᱮ ᱚᱠᱟ ᱚᱠᱟ ᱴᱚᱴᱷᱟ ᱨᱮ 50 ᱴᱟᱠᱟ ᱠᱟᱨᱡᱟ ᱫᱚ ᱢᱤᱫ ᱥᱮᱨᱢᱟ ᱯᱩᱨᱟᱹᱣ ᱛᱮᱜᱮ ᱥᱩᱫᱮ ᱢᱩᱞᱮ 500 ᱴᱟᱠᱟ ᱜᱟᱱ ᱨᱮᱦᱚᱸ ᱛᱤᱸᱜᱩᱱ ᱠᱟᱱ ᱛᱟᱦᱮᱸ ᱠᱟᱱᱟ᱾ ᱥᱩᱫ ᱨᱮᱭᱟᱜ ᱥᱟᱭᱠᱟᱲᱟ ᱦᱟᱨ ᱛᱤᱱᱟᱹᱜ ᱚᱞ ᱟᱠᱟᱱᱟ, ᱚᱱᱟ ᱵᱟᱝ ᱵᱟᱰᱟᱭ ᱚᱪᱚ ᱠᱟᱛᱮ ᱜᱮ ᱥᱚᱲᱟ ᱢᱚᱱᱟᱱ ᱥᱟᱱᱛᱟᱞ ᱠᱚᱫᱚ ᱨᱤᱱ ᱨᱮᱭᱟᱜ ᱛᱚᱢᱥᱩᱠ ᱨᱮ ᱵᱩᱰᱷᱟᱹ ᱠᱟᱹᱴᱩᱵ ᱠᱚ ᱪᱷᱟᱯ ᱚᱪᱚᱭᱮᱫ ᱠᱚ ᱛᱟᱦᱮᱸ ᱠᱟᱱᱟ᱾ ᱟᱨ ᱛᱟᱭᱚᱢ ᱛᱮ ᱚᱱᱟ ᱩᱫᱩᱜ ᱠᱟᱛᱮ ᱜᱷᱩᱥᱠᱷᱳᱨ ᱯᱩᱞᱤᱥ ᱥᱟᱶ ᱢᱤᱞᱤ ᱵᱷᱚᱜᱚᱛ ᱠᱟᱛᱮ ᱦᱚᱲ ᱦᱚᱯᱚᱱᱟᱜ ᱥᱟᱱᱟᱢ ᱦᱩᱲᱩ ᱪᱟᱣᱞᱮ, ᱢᱤᱦᱩ ᱢᱮᱨᱚᱢ ᱠᱚ ᱦᱟᱺᱰᱤᱭᱮᱫ ᱛᱟᱦᱮᱸ ᱠᱟᱱᱟ᱾ ᱥᱩᱫᱽᱠᱷᱳᱨ ᱢᱟᱦᱟᱡᱚᱱ ᱟᱨ ᱩᱱᱠᱩ ᱥᱟᱶ ᱠᱚ ᱢᱤᱞᱟᱹᱣ ᱟᱠᱟᱱ ᱠᱟᱴᱡᱤᱵᱟᱹ ᱯᱩᱞᱤᱥ ᱠᱚᱣᱟᱜ ᱱᱚᱝᱠᱟᱱ ᱱᱟᱦᱟᱪᱟᱨ ᱛᱮ ᱜᱚᱴᱟ ᱥᱟᱱᱛᱟᱞ ᱫᱤᱥᱚᱢ ᱫᱚ ᱡᱟᱨᱠᱷᱟᱨᱚᱜ ᱠᱟᱱ ᱛᱟᱦᱮᱱᱟ ᱟᱨ ᱦᱚᱲ ᱠᱚᱣᱟᱜ ᱢᱚᱱᱮ ᱨᱮ ᱦᱩᱞ ᱥᱮᱸᱜᱮᱞ ᱫᱚ ᱢᱚᱸᱰᱚᱜ ᱢᱚᱸᱰᱚᱜ ᱫᱷᱩᱨᱟᱹᱣ ᱰᱷᱚᱵ ᱟᱠᱟᱱ ᱛᱟᱦᱮᱸ ᱠᱟᱱᱟ᱾ ᱵᱟᱹᱡᱟᱹᱞ ᱫᱚ ᱠᱟᱹᱴᱤᱡ ᱠᱷᱚᱱ ᱜᱮᱭ ᱧᱮᱞ ᱟᱹᱜᱩ ᱞᱮᱫᱟ ᱚᱠᱟ ᱞᱮᱠᱟ ᱨᱩᱯ ᱥᱤᱝ ᱛᱟᱢᱵᱚᱞᱤ ᱢᱟᱦᱟᱡᱚᱱ ᱫᱚ ᱟᱠᱚᱣᱟᱜ ᱠᱷᱟᱹᱨᱟᱹᱭ ᱠᱷᱚᱱ ᱜᱮ ᱢᱟᱸᱰᱟ ᱦᱩᱲᱩᱭ ᱜᱮᱢᱮᱨ ᱡᱚᱝ ᱠᱟᱱ ᱛᱟᱦᱮᱸ ᱠᱟᱱᱟ, ᱨᱤᱱ ᱨᱮᱭᱟᱜ ᱥᱩᱫ ᱥᱚᱥᱚᱫ ᱢᱮᱱᱛᱮ᱾ ᱡᱟᱣᱜᱮᱭ ᱧᱮᱞ ᱞᱮᱫᱟ, ᱵᱚᱪᱷᱚᱨ ᱵᱚᱪᱷᱚᱨ ᱢᱟᱦᱟᱡᱚᱱ ᱨᱮᱱ ᱦᱚᱲ ᱠᱚ ᱟᱠᱚᱨᱮᱱ ᱢᱚᱡᱽ ᱢᱚᱡᱽ ᱜᱟᱹᱭ ᱥᱮ ᱢᱤᱦᱩ ᱟᱨ ᱢᱮᱨᱚᱢ ᱠᱚ ᱞᱟᱜᱟ ᱤᱫᱤᱭᱮᱫ ᱠᱚᱣᱟ ᱢᱮᱱᱛᱮ᱾ ᱮᱱ ᱨᱮᱦᱚᱸ ᱠᱟᱛᱷᱟᱭ ᱨᱤᱱ ᱜᱮ ᱵᱟᱝ ᱥᱚᱫᱚᱜ ᱠᱟᱱ᱾ ᱚᱱᱠᱟ ᱫᱚᱥᱟ ᱨᱮᱜᱮ ᱢᱤᱫ ᱦᱤᱞᱳᱜ ᱫᱚ ᱟᱯᱟᱛ ᱛᱮᱫ ᱫᱚᱭ ᱦᱟᱱᱟᱯᱩᱨᱤᱭᱮᱱᱟ ᱟᱨ ᱨᱤᱱ ᱠᱟᱨᱡᱟ ᱨᱮ ᱛᱚᱞ ᱟᱠᱟᱱ ᱜᱷᱟᱨᱚᱸᱡᱽ ᱪᱟᱞᱟᱣ ᱨᱮᱭᱟᱜ ᱦᱟᱢᱟᱞ ᱵᱚᱡᱷᱟ ᱫᱚ ᱵᱟᱹᱡᱟᱹᱞᱟᱜ ᱛᱟᱨᱮᱱ ᱨᱮ ᱦᱮᱡ ᱯᱟᱲᱟᱣ ᱮᱱᱟ᱾ ᱵᱟᱹᱡᱟᱹᱞ ᱫᱚ ᱟᱠᱚᱨᱮᱱ ᱜᱟᱹᱭ ᱰᱟᱝᱨᱟ ᱠᱚ ᱪᱷᱟᱰᱟ ᱦᱚᱸ ᱞᱟᱡ ᱟᱹᱥᱩᱞᱚᱜ ᱞᱟᱹᱜᱤᱫ ᱟᱠᱚ ᱟᱛᱳ ᱨᱮᱱ ᱟᱨ ᱦᱚᱲ ᱠᱚᱨᱮᱱ ᱢᱟᱞᱡᱟᱞ ᱠᱚᱦᱚᱸ ᱜᱩᱯᱤᱭᱮ ᱤᱫᱤ ᱠᱚᱣᱟ ᱟᱠᱚ ᱟᱛᱳ ᱥᱩᱨ ᱥᱟᱶᱞᱟ ᱰᱩᱝᱨᱤ ᱥᱮᱱ, ᱟᱨ ᱢᱚᱱᱮ ᱨᱮᱭᱟᱜ ᱦᱟᱨᱚᱱ ᱠᱚᱥᱴᱚ ᱦᱤᱲᱤᱧ ᱠᱟᱜ ᱞᱟᱹᱜᱤᱫ ᱜᱩᱯᱤ ᱴᱟᱺᱰᱤ ᱨᱮᱜᱮ ᱧᱚᱦᱚᱲ ᱧᱚᱦᱚᱲ ᱛᱤᱨᱭᱳᱭ ᱚᱨᱚᱝᱟ᱾ ᱢᱮᱱ ᱟᱠᱚ, ᱵᱟᱹᱡᱟᱹᱞᱟᱜ ᱛᱤᱨᱭᱳ ᱚᱨᱚᱝ ᱨᱮᱫᱚ ᱡᱟᱹᱫᱩ ᱞᱮᱠᱟᱱᱟᱜ ᱛᱟᱦᱮᱸ ᱠᱟᱱᱟ᱾ ᱱᱩᱱᱟᱹᱜ ᱢᱚᱡᱽ ᱛᱤᱨᱭᱳᱭ ᱚᱨᱚᱝᱟ, ᱠᱟᱛᱷᱟᱭ ᱡᱟᱦᱟᱸᱭ ᱜᱮᱠᱚ ᱟᱸᱡᱚᱢ ᱢᱩᱦᱱᱤ ᱩᱛᱟᱹᱨᱚᱜ ᱠᱟᱱ ᱛᱟᱦᱮᱸ ᱠᱟᱱᱟ ᱠᱚ᱾ ᱚᱱᱠᱟ ᱜᱮ ᱢᱤᱫ ᱦᱤᱞᱳᱜ ᱵᱟᱹᱡᱟᱹᱞ ᱫᱚ ᱜᱩᱯᱤ ᱴᱟᱺᱰᱤ ᱨᱮ ᱛᱤᱨᱭᱳᱭ ᱚᱨᱚᱝ ᱮᱫ ᱛᱟᱦᱮᱸ ᱠᱟᱱᱟ᱾ ᱧᱮᱞ ᱢᱮ, ᱨᱩᱯ ᱥᱤᱝ ᱛᱟᱢᱵᱚᱞᱤ ᱢᱟᱦᱟᱡᱚᱱ ᱫᱚ ᱩᱱᱤ ᱯᱟᱸᱡᱟ ᱯᱟᱸᱡᱟ ᱛᱮ ᱥᱟᱫᱚᱢ ᱨᱮ ᱫᱮᱡ ᱠᱟᱛᱮ ᱚᱸᱰᱮᱭᱮ ᱥᱮᱴᱮᱨᱮᱱ᱾ ᱢᱮᱛᱟᱭ ᱠᱟᱱᱟᱭ, "ᱦᱮᱸᱫᱟᱭᱟ ᱵᱟᱹᱡᱟᱹᱞ, ᱟᱹᱯᱩᱢ ᱢᱟᱭ ᱜᱚᱡ ᱵᱟᱹᱜᱤᱭᱟᱫ ᱯᱮ, ᱟᱫᱚ ᱩᱱᱤᱭᱟᱜ ᱨᱤᱱ ᱠᱟᱨᱡᱟ ᱫᱚ ᱵᱟᱢ ᱥᱚᱫᱟ?" ᱢᱤᱫ ᱜᱷᱟᱹᱲᱤ ᱪᱮᱫ ᱠᱚ ᱪᱚᱝ ᱦᱩᱫᱤᱥ ᱠᱟᱛᱮ ᱵᱟᱹᱡᱟᱹᱞ ᱫᱚᱭ ᱢᱮᱱ ᱨᱩᱣᱟᱹᱲ ᱠᱮᱫᱟ, "ᱦᱮᱸᱫᱟ ᱢᱟᱦᱟᱡᱚᱱ, ᱩᱱ ᱫᱤᱱ ᱠᱷᱚᱱ ᱤᱧ ᱵᱟᱵᱟ ᱢᱟ ᱥᱚᱥᱚᱫ ᱨᱮᱜᱮᱭᱮ ᱛᱟᱦᱮᱸ ᱠᱟᱱ, ᱟᱫᱚ ᱪᱮᱫ ᱵᱟᱝ ᱥᱚᱫ ᱟᱠᱟᱱᱟ?" ᱨᱩᱯ ᱥᱤᱝ ᱛᱟᱢᱵᱚᱞᱤ ᱫᱚᱭ ᱢᱮᱱ ᱠᱮᱫᱟ, "ᱵᱟᱝ ᱭᱟ, ᱵᱟᱝ ᱥᱚᱫ ᱟᱠᱟᱱᱟ᱾" ᱟᱫᱚ ᱵᱟᱹᱡᱟᱹᱞᱮ ᱢᱮᱱ ᱠᱮᱫᱟ, "ᱮ ᱢᱟᱦᱟᱡᱚᱱ, ᱮᱢᱚᱜ ᱞᱮᱠᱟ ᱡᱟᱹᱥᱛᱤ ᱪᱮᱫ ᱦᱚᱸ ᱢᱟ ᱟᱨ ᱵᱟᱝ ᱥᱟᱨᱮᱡ ᱟᱠᱟᱱ᱾ ᱟᱫᱚ ᱤᱧᱟᱜ ᱯᱟᱞ ᱨᱮᱱ ᱥᱚᱨᱚᱥ ᱢᱤᱫᱴᱮᱱ ᱛᱚᱣᱟᱭ ᱜᱟᱹᱭ ᱤᱧ ᱮᱢᱟᱢ ᱠᱷᱟᱱ, ᱚᱱᱟ ᱨᱤᱱ ᱫᱚ ᱚᱦᱚᱢ ᱢᱟᱹᱠᱩᱵ ᱠᱮᱛᱤᱧᱟ?" ᱢᱟᱦᱟᱡᱚᱱᱮ ᱢᱮᱱ ᱠᱮᱫᱟ, "ᱦᱮᱸ, ᱦᱮᱸ, ᱪᱮᱫᱟᱜ ᱵᱟᱝ? ᱫᱤᱱᱤ, ᱚᱠᱚᱨ?" ᱟᱫᱚ ᱵᱟᱹᱡᱟᱹᱞ ᱫᱚᱭ ᱢᱮᱛᱟᱣᱟᱫᱮᱭᱟ, "ᱢᱤᱦᱩ ᱫᱚ ᱱᱩᱱᱩ ᱟᱹᱣᱨᱤ ᱵᱟᱹᱜᱤᱭᱟ, ᱟᱨ ᱛᱷᱚᱲᱟ ᱫᱤᱱ ᱛᱟᱺᱜᱤᱭ ᱢᱮ᱾" ᱟᱨ ᱚᱱᱠᱟ ᱢᱮᱱ ᱠᱟᱛᱮ ᱩᱱᱤ ᱫᱚ ᱢᱟᱦᱟᱡᱚᱱ ᱫᱟᱨᱟᱭ ᱪᱟᱸᱫᱚ ᱨᱮᱭᱟᱜ ᱢᱤᱫ ᱫᱤᱱ ᱦᱤᱡᱩᱜ ᱞᱟᱹᱜᱤᱫ ᱮ ᱱᱮᱸᱰᱟᱣᱟᱫᱮᱭᱟ᱾ ᱢᱟᱦᱟᱡᱚᱱᱮ ᱚᱱᱠᱟᱣᱟᱫᱮ ᱨᱮᱦᱚᱸ, ᱵᱟᱹᱡᱟᱹᱞᱟᱜ ᱢᱚᱱᱮ ᱨᱮᱫᱚ ᱟᱯᱟᱛ ᱵᱤᱫᱟᱹᱞ ᱠᱷᱚᱱᱮ ᱧᱮᱞ ᱟᱹᱜᱩ ᱟᱠᱟᱫ ᱢᱟᱦᱟᱡᱚᱱᱟᱜ ᱚᱛᱛᱟᱪᱟᱨ ᱨᱮᱭᱟᱜ ᱠᱟᱛᱷᱟ ᱜᱮ ᱜᱩᱨᱞᱟᱹᱣ ᱵᱟᱲᱟᱭ ᱠᱟᱱ ᱛᱟᱦᱮᱱᱟ᱾ ᱟᱨᱮ ᱫᱤᱥᱟᱹᱭᱮᱫ ᱛᱟᱦᱮᱸ ᱠᱟᱱᱟ ᱵᱷᱚᱜᱽᱱᱟᱰᱤ ᱴᱟᱺᱰᱤ ᱨᱮ ᱥᱤᱫᱚ ᱢᱩᱨᱢᱩᱣᱟᱜ ᱚᱱᱟ ᱦᱚᱦᱚ, "ᱛᱮᱦᱮᱧ ᱠᱷᱚᱱ ᱵᱟᱹᱱᱩᱜ ᱠᱚᱣᱟ ᱪᱤᱞᱮ ᱢᱟᱦᱟᱡᱚᱱ, ᱵᱟᱹᱱᱩᱜ ᱠᱚᱣᱟ ᱪᱤᱞᱮ ᱯᱩᱞᱤᱥ ᱟᱨ ᱤᱝᱨᱮᱡᱽ ᱥᱚᱨᱠᱟᱨ, ᱟᱵᱚᱣᱟᱜ ᱫᱤᱥᱚᱢ ᱨᱮ ᱟᱵᱚᱣᱟᱜ ᱜᱮ ᱨᱟᱡᱽ ᱦᱩᱭᱩᱜᱼᱟ᱾" ᱩᱱᱤ ᱫᱚ ᱚᱱᱟ ᱠᱚ ᱜᱩᱱᱟᱹᱱ ᱛᱮ ᱢᱚᱱᱮ ᱨᱮ ᱜᱚᱴᱟ ᱩᱨᱤᱡ ᱠᱮᱫᱟ, ᱱᱮᱸᱰᱟᱣᱟᱜ ᱫᱤᱱ ᱨᱮ ᱢᱚᱦᱟᱡᱚᱱ ᱫᱚ ᱡᱚᱛᱷᱟᱛ ᱡᱚᱵᱟᱵᱮ ᱮᱢᱟᱭᱟ ᱢᱮᱱᱛᱮ᱾ ᱟᱨ ᱚᱱᱠᱟ ᱞᱮᱠᱟ ᱩᱱᱤ ᱫᱚ ᱢᱤᱫᱴᱮᱱ ᱞᱟᱥᱮᱨ ᱛᱟᱨᱣᱟᱲᱮ ᱦᱟᱯᱮ ᱦᱟᱯᱮ ᱛᱮ ᱤᱫᱤ ᱠᱟᱛᱮ ᱜᱟᱹᱭᱮ ᱜᱩᱯᱤ ᱚᱱᱟ ᱰᱩᱝᱨᱤ ᱥᱩᱨ ᱨᱮ ᱢᱤᱫ ᱴᱷᱟᱶ ᱨᱮ ᱯᱤᱸᱰᱷᱟᱹ ᱞᱟᱛᱟᱨ ᱠᱷᱚᱨᱞᱚᱝ ᱨᱮ ᱩᱠᱩ ᱫᱚᱦᱚ ᱠᱟᱫᱟ᱾ ᱱᱮᱸᱰᱟ ᱦᱤᱞᱳᱜ ᱨᱩᱯ ᱥᱤᱝ ᱛᱟᱢᱵᱚᱞᱤ ᱢᱟᱦᱟᱡᱚᱱ ᱫᱚ ᱥᱟᱫᱚᱢ ᱨᱮ ᱫᱮᱡ ᱠᱟᱛᱮ ᱟᱨᱦᱚᱸ ᱜᱩᱯᱤ ᱴᱟᱺᱰᱤ ᱨᱮ ᱵᱟᱹᱡᱟᱹᱞ ᱮ ᱥᱮᱱ ᱧᱟᱯᱟᱢ ᱠᱮᱫᱮᱭᱟ ᱟᱨᱮ ᱢᱮᱛᱟᱫᱮᱭᱟ, "ᱚᱠᱚᱨᱭᱟ ᱵᱟᱹᱡᱟᱹᱞ, ᱫᱤᱱᱤ ᱩᱱᱤ ᱛᱚᱣᱟᱭ ᱜᱟᱹᱭ ᱫᱚ ᱤᱢᱟᱹᱧ ᱢᱮ᱾" ᱵᱟᱹᱡᱟᱹᱞ ᱫᱚᱭ ᱩᱫᱩᱜ ᱟᱭ ᱠᱟᱱᱟ, "ᱦᱮᱸ ᱢᱟᱦᱟᱡᱚᱱ, ᱫᱮᱞᱟ, ᱦᱟᱹᱱᱤ ᱦᱟᱸᱰᱮᱭᱮ ᱟᱹᱛᱤᱧ ᱠᱟᱱ, ᱫᱮᱞᱟ, ᱮᱢᱟᱢ ᱠᱟᱹᱱᱟᱹᱧ᱾" ᱟᱨ ᱚᱱᱠᱟ ᱚᱱᱠᱟᱛᱮ ᱜᱟᱹᱭ ᱩᱫᱩᱜ ᱩᱫᱩᱜ ᱚᱱᱟ ᱰᱩᱝᱨᱤ ᱥᱩᱨ ᱚᱠᱟ ᱴᱷᱮᱱ ᱛᱟᱨᱣᱟᱲᱮᱭᱮ ᱩᱠᱩ ᱟᱠᱟᱫ ᱛᱟᱦᱮᱸ ᱠᱟᱱ, ᱚᱱᱛᱮᱭᱮ ᱤᱫᱤ ᱠᱮᱫᱮᱭᱟ᱾ ᱠᱟᱛᱷᱟ ᱨᱚᱲ ᱨᱚᱲ ᱛᱮ ᱢᱟᱦᱟᱡᱚᱱ ᱛᱷᱚᱲᱟᱭ ᱞᱟᱦᱟ ᱚᱪᱚᱣᱟᱫᱮᱭᱟ ᱟᱨ ᱚᱱᱟ ᱠᱷᱚᱨᱞᱚᱝ ᱨᱮ ᱩᱠᱩ ᱫᱚᱦᱚ ᱟᱠᱟᱫ ᱛᱟᱨᱣᱟᱲᱮ ᱩᱰᱩᱠ ᱠᱟᱛᱮ ᱥᱟᱫᱚᱢ ᱨᱮ ᱫᱮᱡ ᱟᱠᱟᱱ ᱨᱩᱯ ᱥᱤᱝ ᱛᱟᱢᱵᱚᱞᱤ ᱢᱟᱦᱟᱡᱚᱱᱟᱜ ᱦᱚᱴᱚᱜ ᱜᱮᱭᱮ ᱦᱮᱞᱮᱡ ᱠᱩᱴᱨᱟᱹ ᱠᱮᱫ ᱛᱟᱭᱟ᱾ ᱟᱫᱚ ᱩᱱᱤᱭᱟᱜ ᱠᱩᱴᱨᱟᱹ ᱵᱚᱦᱚᱜ ᱡᱷᱩᱴᱭᱟᱹᱣ ᱠᱟᱛᱮ ᱵᱟᱹᱡᱟᱹᱞ ᱫᱚ ᱥᱟᱣᱞᱟ ᱰᱩᱝᱨᱤ ᱢᱩᱛᱷᱱᱤ ᱨᱮ ᱫᱮᱡ ᱮᱱᱟ ᱟᱨ ᱟᱴ ᱟᱲᱟᱝ ᱛᱮᱭ ᱦᱚᱦᱚ ᱠᱮᱫᱟ, "ᱛᱤᱦᱤᱧ ᱫᱚ ᱮᱠᱮᱱ ᱟᱹᱯᱩᱧ ᱢᱚᱛᱚᱣᱟᱜ ᱨᱤᱱ ᱫᱚ ᱵᱟᱝ, ᱱᱚᱣᱟ ᱟᱰᱮ ᱯᱟᱥᱮ ᱨᱮᱱ ᱥᱟᱱᱟᱢ ᱦᱚᱲᱟᱜ ᱠᱟᱨᱡᱟ ᱫᱚ ᱯᱷᱟᱨ ᱠᱟᱹᱴᱤᱭᱮᱱᱟ, ᱢᱮᱛᱟᱜ ᱢᱮ ᱥᱚᱫ ᱮᱱᱟ᱾" ᱟᱫᱚ ᱤᱱᱟᱹ ᱛᱟᱭᱚᱢ ᱵᱟᱹᱡᱟᱹᱞ ᱫᱚ ᱚᱲᱟᱜ ᱛᱮ ᱵᱟᱝ ᱨᱩᱣᱟᱹᱲ ᱠᱟᱛᱮ ᱚᱱᱟ ᱰᱩᱝᱨᱤ ᱨᱮᱜᱮ ᱩᱠᱩ ᱨᱮᱭ ᱛᱟᱦᱮᱱᱟ᱾ ᱮᱠᱮᱱ ᱩᱱᱤᱭᱟᱜ ᱛᱤᱨᱭᱳ ᱜᱮ ᱜᱚᱴᱟ ᱵᱟᱹᱭᱦᱟᱹᱲ ᱟᱸᱡᱚᱢ ᱧᱟᱢᱚᱜᱼᱟ᱾ ᱱᱚᱛᱮ ᱨᱩᱯ ᱥᱤᱝ ᱛᱟᱢᱵᱚᱞᱤᱭᱟᱜ ᱵᱚᱦᱚᱜ ᱜᱮᱫ ᱢᱟᱹᱲᱤ ᱥᱟᱹᱨᱟᱹᱣᱱᱤ ᱵᱟᱡᱟᱨ ᱨᱮ ᱥᱟᱫᱚᱢ ᱫᱮᱭᱟ ᱨᱮ ᱪᱚᱜᱷᱮ ᱜᱮ ᱥᱮᱴᱮᱨ ᱞᱮᱱᱛᱮ ᱛᱷᱟᱱᱟ ᱯᱩᱞᱤᱥ ᱫᱚ ᱵᱟᱹᱡᱟᱹᱞ ᱠᱚ ᱥᱮᱸᱫᱽᱨᱟᱭᱮᱭᱟ, ᱢᱮᱱᱠᱷᱟᱱ ᱵᱟᱠᱚ ᱧᱟᱢᱮᱭᱟ᱾ ᱟᱫᱚ ᱯᱩᱞᱤᱥ ᱨᱮᱱ ᱵᱷᱤᱫᱤᱭᱟᱹ ᱫᱚ ᱠᱟᱞᱦᱟᱡᱷᱳᱨ ᱟᱛᱳ ᱨᱮᱱ ᱜᱮ ᱚᱠᱚᱭ ᱠᱚ ᱥᱟᱶ ᱪᱚᱝ ᱢᱤᱥ ᱠᱟᱛᱮ ᱢᱤᱫᱴᱮᱱ ᱮᱱᱮᱡ ᱥᱮᱨᱮᱧ ᱟᱠᱷᱲᱟ ᱠᱚ ᱚᱨᱟᱢ ᱚᱪᱚ ᱠᱮᱫᱟ᱾ ᱵᱟᱹᱡᱟᱹᱞ ᱫᱚ ᱨᱩᱥᱤᱠᱟ ᱦᱚᱲ, ᱥᱟᱺᱜᱤᱧ ᱠᱷᱚᱱ ᱥᱮᱨᱮᱧ ᱵᱟᱱᱟᱢ ᱨᱮᱭᱟᱜ ᱥᱟᱰᱮ ᱟᱸᱡᱚᱢ ᱠᱟᱛᱮ ᱡᱤᱣᱤ ᱵᱟᱭ ᱴᱟᱨᱦᱟᱣ ᱫᱟᱲᱮ ᱞᱮᱫᱟ᱾ ᱥᱮᱱ ᱮᱱᱟᱭ ᱚᱱᱟ ᱟᱠᱷᱲᱟ ᱨᱮ᱾ ᱚᱸᱰᱮ ᱩᱱᱤ ᱫᱚ ᱚᱠᱚᱭ ᱟᱛᱳ ᱦᱚᱲ ᱦᱚᱸ ᱵᱟᱠᱚ ᱥᱟᱵ ᱚᱪᱚ ᱞᱮᱫᱮᱭᱟ, ᱢᱮᱱᱠᱷᱟᱱ ᱩᱱᱤᱭᱟᱜ ᱥᱚᱨᱚᱥ ᱛᱤᱨᱭᱳ ᱚᱨᱚᱝ ᱟᱨ ᱵᱟᱱᱟᱢ ᱨᱩ ᱛᱮ ᱯᱩᱞᱤᱥ ᱨᱮᱱ ᱵᱷᱤᱫᱤᱭᱟᱹ ᱫᱚᱠᱚ ᱱᱤᱴ ᱟᱱᱟ, "ᱱᱩᱭ ᱠᱟᱱ ᱜᱮᱭᱟᱭ ᱵᱟᱹᱡᱟᱹᱞ ᱫᱚ", ᱟᱨ ᱠᱚ ᱥᱟᱵ ᱠᱮᱫᱮᱭᱟ᱾ ᱠᱟᱹᱦᱛᱩᱨ ᱨᱮ ᱢᱮᱱᱟᱜᱼᱟ, ᱥᱮᱨᱮᱧ ᱦᱚᱸᱠᱚ ᱥᱮᱨᱮᱧᱟ, ᱛᱤ ᱨᱮ ᱦᱟᱹᱲᱤ ᱟᱨ ᱡᱟᱸᱜᱟ ᱨᱮ ᱵᱤᱲᱤ ᱦᱩᱨᱟᱹᱲ ᱠᱟᱛᱮ ᱥᱤᱠᱲᱤ ᱛᱮ ᱛᱚᱞ ᱵᱟᱹᱡᱟᱹᱞ ᱛᱤᱱᱨᱮ ᱥᱤᱦᱲᱤ ᱡᱮᱦᱮᱞ ᱛᱮᱠᱚ ᱤᱫᱤᱭᱮᱫᱮ ᱛᱟᱦᱮᱱᱟ, ᱩᱱ ᱨᱮᱦᱚᱸ ᱜᱚᱴᱟ ᱦᱚᱨ ᱩᱱᱤ ᱫᱚ ᱵᱤᱱ ᱢᱤᱨᱞᱩᱝ ᱛᱤᱨᱭᱳ ᱜᱮᱭᱮ ᱚᱨᱚᱝ ᱤᱫᱤ ᱞᱮᱫᱟ᱾ ᱥᱤᱦᱲᱤ ᱠᱳᱨᱴ ᱨᱮ ᱵᱟᱹᱡᱟᱹᱞᱟᱜ ᱵᱤᱪᱟᱹᱨ ᱦᱩᱭᱱᱟ ᱟᱨ ᱨᱩᱯ ᱥᱤᱝ ᱛᱟᱢᱵᱚᱞᱤ ᱢᱟᱦᱟᱡᱚᱱ ᱜᱚᱡᱮ ᱩᱯᱟᱹᱭ ᱛᱮ ᱵᱟᱹᱡᱟᱹᱞᱟᱜ ᱫᱚ ᱯᱟᱹᱥᱤ ᱨᱮᱭᱟᱜ ᱥᱟᱹᱡᱟᱹᱭ ᱠᱚ ᱦᱩᱠᱩᱢ ᱠᱮᱫᱟ᱾ ᱤᱱᱟᱹ ᱛᱟᱭᱚᱢ ᱴᱷᱤᱠ ᱪᱮᱫ ᱦᱩᱭ ᱞᱮᱱᱟ, ᱚᱱᱟ ᱫᱚ ᱟᱹᱰᱤ ᱵᱟᱝ ᱯᱩᱥᱴᱟᱹᱣᱟ᱾ ᱢᱮᱱ ᱟᱠᱚ, ᱟᱡᱟᱜ ᱯᱟᱹᱥᱤ ᱫᱤᱱ ᱟᱹᱣᱨᱤ ᱥᱮᱴᱮᱨᱚᱜ ᱦᱟᱹᱵᱤᱡ ᱵᱟᱹᱡᱟᱹᱞ ᱫᱚ ᱟᱹᱰᱤ ᱠᱷᱟᱨᱥᱟᱞᱟ ᱜᱮ ᱛᱟᱦᱮᱱ ᱠᱟᱱ ᱛᱟᱦᱮᱸ ᱠᱟᱱᱟ ᱟᱨ ᱡᱮᱦᱮᱞ ᱨᱮᱜᱮ ᱫᱤᱱᱢᱟᱱ ᱥᱚᱸᱜᱮ ᱛᱚᱨᱟ ᱞᱮᱫ ᱮ ᱛᱤᱨᱭᱳ ᱛᱟᱭ ᱫᱚ ᱧᱚᱦᱚᱲ ᱧᱚᱦᱚᱲᱮ ᱚᱨᱚᱝᱟ᱾ ᱚᱱᱟ ᱛᱤᱨᱭᱳ ᱨᱮᱭᱟᱜ ᱞᱤᱴᱷᱩᱨ ᱟᱲᱟᱝ ᱛᱮ ᱮᱴᱟᱜ ᱠᱟᱹᱭᱫᱤ ᱠᱚ, ᱡᱮᱦᱮᱞ ᱨᱮᱱ ᱯᱩᱞᱤᱥ ᱠᱚ ᱟᱨ ᱥᱮ ᱡᱮᱞᱟᱨ ᱥᱟᱦᱮᱵᱽ ᱨᱮᱱ ᱚᱲᱟᱜ ᱦᱚᱲ ᱟᱨ ᱩᱱᱤ ᱨᱮᱱ ᱦᱚᱯᱚᱱ ᱮᱨᱟ ᱦᱟᱹᱵᱤᱡ ᱠᱟᱛᱷᱟᱭ ᱠᱚ ᱢᱩᱦᱱᱤ ᱞᱮᱱᱟ ᱟᱨ ᱠᱚ ᱢᱮᱱᱟ, ᱟᱡ ᱨᱮᱱ ᱦᱚᱯᱚᱱ ᱮᱨᱟᱣᱟᱜ ᱦᱩᱲᱥᱟᱹ ᱛᱮ ᱠᱟᱛᱷᱟᱭ ᱩᱱᱤ ᱤᱝᱨᱮᱡᱽ ᱡᱮᱞᱟᱨ ᱥᱟᱦᱮᱵᱽ ᱫᱚ ᱥᱚᱨᱠᱟᱨ ᱵᱟᱦᱟᱫᱩᱨ ᱴᱷᱮᱱ ᱵᱟᱹᱡᱟᱹᱞ ᱞᱟᱹᱜᱤᱫ ᱤᱠᱟᱹ ᱠᱷᱚᱡᱽ ᱠᱟᱛᱮ ᱢᱟᱯᱷᱤ ᱱᱟᱢᱟᱭ ᱢᱟᱸᱜᱟᱣ ᱞᱮᱫᱼᱟ᱾ ᱚᱠᱚᱭ ᱫᱚ ᱟᱨᱦᱚᱸ ᱠᱚ ᱢᱮᱱᱟ, ᱡᱮᱞᱟᱨ ᱥᱟᱦᱮᱵᱽ ᱨᱮᱱ ᱚᱲᱟᱜ ᱦᱚᱲ ᱟᱡ ᱨᱮᱱ ᱦᱚᱯᱚᱱ ᱞᱮᱠᱟ ᱵᱟᱹᱡᱟᱹᱞᱮ ᱫᱩᱞᱟᱹᱲ ᱞᱮᱫᱮ ᱛᱮ ᱯᱟᱹᱥᱤᱭᱟᱹ ᱞᱟᱦᱟᱨᱮ ᱢᱩᱪᱟᱹᱫ ᱡᱚᱢ ᱨᱮ ᱟᱡ ᱠᱩᱥᱤ ᱡᱚᱢ ᱥᱤᱸᱡᱟᱹ ᱵᱤᱞᱤ ᱵᱟᱝ ᱧᱟᱢᱮᱱ ᱥᱩᱥᱤ ᱛᱮ ᱯᱟᱹᱥᱤᱭᱟᱹ ᱱᱮᱸᱰᱟ ᱚᱠᱛᱮ ᱫᱚᱭᱮ ᱯᱟᱨᱚᱢ ᱚᱪᱚ ᱞᱮᱫ ᱛᱟᱦᱮᱱᱟ᱾ ᱟᱨ ᱠᱟᱛᱷᱟᱭ ᱩᱱᱤ ᱤᱝᱨᱮᱡᱽ ᱡᱮᱞᱟᱨ ᱥᱟᱦᱮᱵᱽ ᱫᱚ ᱟᱡ ᱜᱷᱟᱨᱚᱸᱡᱽ ᱨᱮᱱ ᱠᱚᱣᱟᱜ ᱦᱩᱲᱥᱟᱹ ᱟᱨ ᱡᱤᱫ ᱛᱮ ᱦᱟᱹᱠᱩ ᱯᱷᱟᱨᱮ ᱠᱟᱹᱢᱤ ᱠᱷᱚᱱᱮ ᱡᱤᱨᱟᱹᱣ ᱮᱱᱛᱮ ᱟᱠᱚ ᱛᱩᱞᱩᱡ ᱵᱟᱹᱡᱟᱹᱞ ᱦᱚᱸ ᱵᱤᱞᱟᱹᱛ ᱫᱤᱥᱚᱢ ᱛᱮᱭᱮ ᱤᱫᱤ ᱛᱚᱨᱟ ᱠᱮᱫᱮᱭᱟ᱾ ᱠᱷᱟᱹᱴᱤ ᱥᱟᱹᱦᱤᱡ ᱠᱟᱛᱷᱟ ᱫᱚ ᱵᱟᱝ ᱵᱟᱰᱟᱭᱚᱜ ᱠᱟᱱᱟ᱾ ᱮᱱᱛᱮ ᱥᱤᱦᱲᱤ ᱠᱳᱨᱴ ᱟᱨ ᱡᱮᱦᱮᱞ ᱨᱮᱭᱟᱜ ᱩᱱ ᱚᱠᱛᱮ ᱫᱚᱥᱛᱟᱵᱮᱡᱽ ᱠᱚ ᱡᱚᱛᱚ ᱧᱟᱢᱚᱜ ᱠᱟᱱ ᱨᱮᱦᱚᱸ, ᱚᱱᱟ ᱠᱚᱨᱮ ᱵᱟᱹᱡᱟᱹᱞ ᱥᱚᱨᱮᱱ ᱧᱩᱛᱩᱢᱟᱱ ᱡᱟᱦᱟᱸᱭ ᱠᱟᱹᱭᱫᱤᱭᱟᱜ ᱠᱟᱜᱚᱡᱽ ᱫᱚ ᱦᱟᱦᱟᱲᱟ ᱜᱮ ᱟᱫ ᱜᱮᱭᱟ᱾ ᱟᱫᱚᱢ ᱠᱚᱫᱚ ᱠᱚ ᱢᱮᱱᱟ, ᱟᱡ ᱥᱟᱶᱛᱮ ᱵᱟᱹᱡᱟᱹᱞ ᱟᱠᱚ ᱫᱤᱥᱚᱢᱮ ᱤᱫᱤ ᱛᱚᱨᱟ ᱠᱮᱫᱮ ᱠᱷᱟᱹᱛᱤᱨ ᱜᱮ ᱩᱱᱤ ᱤᱝᱨᱮᱡᱽ ᱡᱮᱞᱟᱨ ᱥᱟᱦᱮᱵᱽ ᱫᱚ ᱚᱱᱟ ᱠᱚ ᱠᱟᱜᱚᱡᱽ ᱫᱚᱭᱮ ᱚᱠᱟ ᱞᱮᱠᱟ ᱠᱮᱫ ᱪᱚᱝ᱾ ᱟᱫᱚ ᱡᱟᱦᱟᱸ ᱫᱚ ᱡᱟᱦᱟᱸ ᱜᱮ, ᱛᱮᱦᱮᱧ ᱦᱚᱸ ᱦᱚᱲ ᱠᱚᱣᱟᱜ ᱠᱟᱛᱷᱟ ᱨᱮ, ᱠᱟᱹᱦᱱᱤ ᱨᱮ, ᱥᱟᱱᱛᱟᱞ ᱦᱩᱞ ᱵᱟᱵᱚᱛ ᱩᱱᱠᱩᱣᱟᱜ ᱥᱮᱨᱮᱧ ᱫᱩᱨᱟᱹᱝ ᱠᱚᱨᱮ ᱵᱤᱨ ᱵᱟᱱᱴᱟ ᱦᱩᱞᱜᱟᱹᱨᱤᱭᱟᱹ ᱵᱟᱹᱡᱟᱹᱞ ᱥᱚᱨᱮᱱ ᱫᱚ ᱡᱤᱣᱮᱫ ᱜᱮ ᱢᱮᱱᱟᱭᱟ᱾ ᱟᱨ ᱥᱟᱱᱟᱢ ᱞᱮᱠᱟᱱ ᱨᱤᱰᱟᱹ, ᱨᱚᱰᱚᱡ, ᱠᱚᱪᱞᱚᱱ ᱟᱨ ᱱᱟᱦᱟᱪᱟᱨ ᱠᱚ ᱵᱤᱨᱩᱫᱷ ᱛᱤᱸᱜᱩ ᱠᱮᱴᱮᱡᱚᱜ ᱞᱟᱹᱜᱤᱫ ᱱᱮᱛᱟᱨ ᱯᱤᱲᱦᱤ ᱨᱮᱱ ᱡᱩᱣᱟᱹᱱ ᱠᱚᱦᱚᱸᱭ ᱩᱥᱠᱩᱨ ᱤᱫᱤᱭᱮᱫ ᱠᱚᱣᱟ᱾ ᱵᱤᱨᱥᱟᱹ ᱢᱩᱱᱰᱟᱹᱣᱟᱜ ᱡᱟᱱᱟᱢ ᱢᱟᱦᱟ ᱫᱤᱥᱟᱹ ᱠᱟᱛᱮ ᱟᱸᱡᱚᱢ ᱠᱮᱫ ᱛᱟᱵᱚᱱᱟᱯᱮ ᱦᱩᱞᱜᱟᱹᱨᱤᱭᱟᱹ ᱯᱷᱩᱞᱳ ᱡᱷᱟᱱᱚ ᱟᱨ ᱵᱟᱹᱡᱟᱹᱞ ᱥᱚᱨᱮᱱ ᱵᱟᱵᱚᱫ ᱛᱮ ᱛᱷᱩᱛᱤ᱾ ᱛᱷᱩᱛᱤ ᱠᱮᱫᱟᱭ ᱛᱚᱱᱚᱞ ᱢᱩᱨᱢᱩ᱾ ᱢᱤᱫᱴᱟᱝ ᱩᱪᱷᱟᱹᱱ᱾ ᱫᱟᱨᱟᱭ ᱠᱟᱱ ᱧᱩᱦᱩᱢ ᱢᱟᱦᱟ, ᱢᱮᱱᱮᱠ ᱱᱤᱭᱟᱹ ᱱᱚᱵᱷᱮᱢᱵᱚᱨ ᱪᱟᱸᱫᱚ ᱨᱮᱭᱟᱜ 23 ᱢᱟᱹᱦᱤᱛ ᱟᱠᱟᱥᱵᱟᱬᱤ ᱠᱳᱞᱠᱟᱛᱟ ᱨᱮᱭᱟᱜ ᱜᱤᱛᱟᱧᱡᱚᱞᱤ ᱩᱪᱷᱟᱹᱱ ᱛᱟᱞᱢᱟ ᱠᱷᱚᱱ ᱛᱟᱨᱟᱥᱤᱧ 3 ᱴᱟᱲᱟᱝ ᱠᱷᱚᱱ ᱛᱟᱞᱟ ᱴᱟᱲᱟᱝ ᱨᱮᱭᱟᱜ ᱞᱟᱭᱤᱵᱷ ᱯᱷᱳᱱ ᱤᱱ ᱯᱨᱳᱜᱨᱟᱢ ᱩᱪᱷᱟᱹᱱᱚᱜᱼᱟ᱾ ᱥᱴᱩᱰᱤᱭᱳ ᱨᱮ ᱥᱮᱴᱮᱨᱮ ᱛᱟᱦᱮᱱᱟ ᱰᱟᱠᱛᱟᱨ ᱥᱩᱠᱪᱟᱸᱫᱽ ᱦᱟᱸᱥᱫᱟ᱾ ᱜᱟᱞᱢᱟᱨᱟᱣ ᱨᱮᱭᱟᱜ ᱥᱟᱛᱟᱢ ᱫᱚ ᱵᱞᱟᱰ ᱯᱨᱮᱥᱟᱨ ᱟᱨ ᱥᱩᱜᱟᱨ᱾ ᱟᱸᱡᱚᱢᱤᱭᱟᱹ ᱠᱚᱦᱚᱸ ᱟᱯᱮ ᱥᱚᱨᱟᱥᱚᱨᱤ ᱯᱷᱳᱱ ᱛᱟᱞᱟᱛᱮ ᱠᱩᱠᱞᱤ ᱠᱚᱯᱮ ᱫᱚᱦᱚ ᱫᱟᱲᱮᱭᱟᱜᱼᱟ᱾ ᱯᱷᱳᱱ ᱱᱟᱢᱵᱟᱨ ᱫᱚ 03322131342᱾ ᱫᱚᱦᱲᱟ ᱛᱤᱧ ᱢᱮᱱ ᱮᱫᱟ, 03322131342᱾ ᱩᱪᱷᱟᱹᱱ ᱢᱩᱪᱟᱹᱫ ᱮᱱᱟ᱾ ᱛᱮᱦᱮᱧᱟᱜ ᱥᱟᱱᱛᱟᱲᱤ ᱟᱠᱷᱲᱟ ᱫᱚ ᱱᱚᱰᱮ ᱜᱮ ᱢᱩᱪᱟᱹᱫ ᱮᱱᱟ᱾